ᱢᱟᱹᱱᱢᱤ ᱟᱨ ᱱᱩᱠᱩ ᱜᱟᱹᱭ ᱡᱤᱱᱤᱥ ᱡᱚᱲᱟ, ᱱᱚᱣᱟ ᱨᱮᱱᱟᱜ ᱥᱟᱱᱟᱢ ᱢᱤᱫ ᱥᱚᱸᱜᱮ ᱛᱮ ᱵᱚᱸᱜᱟ ᱵᱩᱨᱩ ᱠᱷᱟᱹᱛᱤᱨ ᱛᱮ ᱱᱚᱣᱟ ᱫᱚ ᱡᱚᱛᱚ ᱠᱷᱚᱱ ᱟᱵᱚᱣᱟᱜ ᱢᱟᱨᱟᱝ ᱯᱚᱨᱚᱵᱽ ᱠᱟᱱᱟ᱾ ᱚᱱᱟᱛᱮ ᱦᱟᱹᱛᱤ ᱥᱚᱸᱜᱮ ᱠᱚ ᱛᱩᱞᱩᱡ ᱟᱠᱟᱫᱟ ᱡᱮ ᱦᱟᱹᱛᱤ ᱞᱮᱠᱟᱱ ᱥᱚᱨᱦᱟᱭ᱾ ᱵᱮᱝᱜᱚᱞ ᱨᱮ ᱡᱩᱫᱤ ᱵᱚᱱ ᱧᱮᱞᱟ, ᱡᱟᱹᱥᱛᱤ ᱠᱷᱚᱱ ᱡᱟᱹᱥᱛᱤ ᱜᱮ ᱥᱚᱨᱦᱟᱭ ᱫᱚ ᱱᱚᱣᱟ ᱥᱚᱨᱦᱟᱭ ᱵᱚᱸᱜᱟ ᱨᱮᱜᱮ ᱠᱚ ᱢᱟᱱᱟᱣ ᱮᱫᱟ᱾ ᱟᱨ ᱡᱩᱫᱤ ᱱᱤᱛᱚᱜ ᱟᱵᱚ ᱡᱷᱟᱲᱠᱷᱚᱸᱰ ᱯᱚᱱᱚᱛ ᱥᱮᱫ ᱵᱚᱱ ᱪᱟᱞᱟᱜᱼᱟ ᱥᱮ ᱥᱟᱱᱛᱟᱲ ᱯᱟᱨᱜᱟᱱᱟ ᱥᱮᱫ ᱵᱚᱱ ᱪᱟᱞᱟᱜᱼᱟ ᱵᱚᱱ, ᱡᱟᱦᱟᱸᱭ ᱠᱚᱫᱚ ᱦᱩᱭᱩᱜ ᱠᱟᱱᱟ ᱥᱟᱠᱨᱟᱛ ᱥᱚᱢᱚᱭ ᱥᱚᱨᱦᱟᱭ ᱠᱚ ᱯᱟᱞᱚᱱ ᱮᱫᱟ᱾ ᱢᱮᱱᱠᱷᱟᱱ ᱡᱚᱛᱷᱟᱛ ᱫᱚ ᱚᱠᱟᱴᱟᱜ ᱠᱟᱱᱟ? ᱥᱟᱠᱨᱟᱛ ᱥᱚᱢᱚᱭ ᱥᱚᱨᱦᱟᱭᱴᱟᱜ ᱢᱟᱱᱟᱣ ᱵᱟᱛᱟᱣ ᱥᱮ ᱱᱚᱣᱟ ᱥᱚᱨᱦᱟᱭ ᱵᱚᱸᱜᱟ ᱨᱮᱜᱮ ᱥᱚᱨᱦᱟᱭ? ᱜᱚᱴ ᱴᱟᱺᱰᱤ ᱨᱮ ᱡᱚᱠᱷᱚᱱ ᱵᱚᱸᱜᱟᱜ ᱟᱵᱚᱱ, ᱱᱚᱣᱟ ᱫᱚ ᱪᱮᱫ ᱞᱮᱠᱟᱱᱟ? ᱟᱢᱵᱟᱵᱟᱹᱥᱭᱟᱹ ᱞᱟᱦᱟ ᱫᱤᱱ ᱜᱮᱵᱚᱱ ᱵᱚᱸᱜᱟ ᱵᱩᱨᱩᱜᱼᱟ ᱥᱮ ᱡᱮ ᱦᱤᱞᱳᱜ ᱟᱢᱵᱟᱵᱟᱹᱥᱭᱟᱹ ᱩᱱ ᱦᱤᱞᱳᱜ ᱵᱚᱱ ᱵᱚᱸᱜᱟ? ᱥᱚᱨᱦᱟᱭ ᱪᱟᱸᱫᱚ ᱢᱮᱱᱟᱜᱼᱟ, ᱥᱚᱨᱦᱟᱭ ᱪᱟᱸᱫᱚ ᱨᱮᱵᱚᱱ ᱥᱚᱨᱦᱟᱭᱟ᱾ ᱱᱩᱭ ᱪᱟᱸᱫᱚᱭ ᱢᱩᱞᱩᱜ ᱞᱮᱱᱠᱷᱟᱱ, ᱱᱩᱭ ᱪᱟᱸᱫᱚᱭ ᱡᱚᱠᱷᱚᱱ ᱱᱩᱭ ᱚᱢᱟᱵᱟᱹᱥᱭᱟᱹᱜᱼᱟ, ᱟᱵᱚ ᱥᱚᱨᱦᱟᱭ᱾ ᱡᱚᱠᱷᱚᱱ ᱵᱚᱱ ᱵᱚᱸᱜᱟ ᱵᱩᱨᱩᱭᱟ, ᱱᱚᱰᱮ ᱫᱚ ᱚᱠᱚᱭ ᱚᱠᱚᱭ ᱵᱚᱸᱜᱟ ᱵᱩᱨᱩ ᱵᱚᱱ ᱵᱚᱸᱜᱟ ᱵᱩᱨᱩ ᱟᱠᱚᱣᱟ ᱱᱟᱜ? ᱥᱟᱱᱟᱢ ᱠᱚ ᱥᱟᱹᱜᱩᱱ ᱫᱟᱨᱟᱢ᱾ ᱢᱟ ᱮᱱᱠᱷᱟᱱ ᱛᱮᱦᱮᱧᱟᱜ ᱱᱚᱣᱟ ᱥᱚᱦᱨᱟᱭ ᱤᱫᱤ ᱠᱟᱛᱮ ᱜᱟᱯᱟᱞᱢᱟᱨᱟᱣ ᱵᱷᱤᱰᱤᱭᱳ ᱨᱮ ᱯᱳᱭᱞᱳ ᱛᱮ ᱥᱟᱱᱟᱢ ᱜᱮ ᱥᱟᱹᱜᱩᱱ ᱟᱛᱟᱝ ᱫᱟᱨᱟᱢ᱾ ᱛᱚᱵᱮ ᱠᱷᱟᱱ ᱯᱳᱭᱞᱳ ᱦᱟᱹᱴᱤᱧ ᱜᱟᱯᱟᱞᱢᱟᱨᱟᱣ ᱨᱮ, ᱢᱮᱱᱮᱠ ᱥᱚᱦᱨᱟᱭ ᱤᱫᱤ ᱠᱟᱛᱮ ᱡᱟᱦᱟᱸ ᱯᱳᱭᱞᱳ ᱦᱟᱹᱴᱤᱧ ᱜᱟᱯᱟᱞᱢᱟᱨᱟᱣ ᱵᱚᱱ ᱟᱸᱡᱚᱢ ᱟᱠᱟᱫᱟ ᱵᱚᱱ ᱥᱚᱢᱟᱭ ᱠᱤᱥᱠᱩ ᱜᱚᱢᱠᱮ ᱥᱟᱶᱛᱮ, ᱟᱹᱰᱤ ᱫᱟᱢᱟᱱ ᱠᱟᱛᱷᱟ ᱠᱚ ᱟᱨ ᱵᱟᱝ ᱟᱹᱰᱤ ᱫᱟᱢᱟᱱ ᱫᱤᱥ ᱦᱩᱫᱤᱥ ᱥᱚᱦᱨᱟᱭ ᱤᱫᱤ ᱠᱟᱛᱮ ᱞᱟᱹᱭ ᱥᱚᱫᱚᱨ ᱠᱟᱜ ᱵᱚᱱᱟᱭ᱾ ᱢᱮᱱᱠᱷᱟᱱ ᱱᱮ ᱦᱟᱹᱵᱤᱡ ᱛᱮᱦᱚᱸ ᱡᱟᱦᱟᱸᱭ ᱠᱚ ᱯᱳᱭᱞᱳ ᱦᱟᱹᱴᱤᱧ ᱜᱟᱯᱟᱞᱢᱟᱨᱟᱣ ᱵᱷᱤᱰᱤᱭᱳ, ᱢᱮᱱᱮᱠ ᱥᱚᱦᱨᱟᱭ ᱤᱫᱤ ᱠᱟᱛᱮ ᱯᱳᱭᱞᱳ ᱦᱟᱹᱴᱤᱧ ᱜᱟᱯᱟᱞᱢᱟᱨᱟᱣ ᱵᱷᱤᱰᱤᱭᱳ ᱡᱟᱦᱟᱸᱭ ᱠᱚ ᱵᱟᱯᱮ ᱧᱮᱞ ᱟᱠᱟᱫ ᱛᱟᱵᱚᱱᱟ, ᱟᱹᱰᱤ ᱩᱥᱟᱹᱨᱟ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱵᱚᱠᱥ ᱨᱮ ᱪᱟᱞᱟᱜ ᱛᱟᱵᱚᱱ ᱯᱮ, ᱚᱸᱰᱮ ᱞᱤᱝᱠ ᱮᱢ ᱦᱮᱱᱟᱜᱼᱟ ᱯᱳᱭᱞᱳ ᱦᱟᱹᱴᱤᱧ ᱜᱟᱯᱟᱞᱢᱟᱨᱟᱣ ᱨᱮᱱᱟᱜ, ᱚᱱᱟ ᱧᱮᱞ ᱛᱟᱵᱚᱱ ᱯᱮ᱾ ᱟᱨ ᱚᱱᱟ ᱧᱮᱞ ᱯᱚᱨᱮ ᱯᱚᱨᱮ ᱜᱮ ᱛᱮᱦᱮᱧᱟᱜ ᱱᱚᱣᱟ ᱫᱚᱥᱟᱨ ᱦᱟᱹᱴᱤᱧ ᱜᱟᱯᱟᱞᱢᱟᱨᱟᱣ ᱵᱷᱤᱰᱤᱭᱳ ᱧᱮᱞ ᱛᱟᱵᱚᱱ ᱯᱮ, ᱡᱟᱦᱟᱸ ᱫᱚ ᱠᱟᱱᱟ ᱥᱚᱦᱨᱟᱭ ᱤᱫᱤ ᱠᱟᱛᱮ ᱚᱲᱮ ᱚᱲᱯᱟᱛ ᱮ ᱞᱟᱹᱭ ᱥᱚᱫᱚᱨ ᱠᱟᱜ ᱵᱚᱱᱟᱭ ᱥᱚᱢᱟᱭ ᱠᱤᱥᱠᱩ ᱜᱚᱢᱠᱮ᱾ ᱛᱚ ᱢᱮᱱᱠᱷᱟᱱ ᱵᱟᱝ ᱫᱮᱨᱤ ᱠᱟᱛᱮ ᱪᱚᱞᱚ ᱵᱚᱱ ᱮᱦᱚᱵ ᱞᱮᱜᱮ ᱛᱮᱦᱮᱧᱟᱜ ᱫᱚᱥᱟᱨ ᱦᱟᱹᱴᱤᱧ ᱜᱟᱯᱟᱞᱢᱟᱨᱟᱣ ᱵᱷᱤᱰᱤᱭᱳ᱾ ᱟᱪᱪᱷᱟ, ᱟᱪᱪᱷᱟ᱾ ᱟᱹᱰᱤ ᱱᱟᱯᱟᱭ ᱱᱚᱰᱮᱱᱟᱜ ᱥᱚᱢᱟᱭ ᱠᱤᱥᱠᱩ ᱜᱚᱢᱠᱮ ᱞᱟᱹᱭᱟᱫ ᱵᱚᱱᱟᱭ ᱡᱟᱜᱟᱱᱱᱟ ᱤᱫᱤ ᱠᱟᱛᱮ ᱥᱮ ᱪᱮᱫ ᱠᱷᱟᱹᱛᱤᱨ ᱱᱟᱜ ᱰᱟᱝᱨᱤ ᱠᱚ ᱱᱤᱝᱠᱟᱹ ᱵᱚᱱ ᱡᱟᱜᱟᱣ ᱠᱚᱣᱟ᱾ ᱱᱚᱣᱟ ᱟᱹᱰᱤ ᱱᱟᱯᱟᱭ ᱢᱤᱫᱴᱟᱝ ᱠᱟᱛᱷᱟ ᱞᱟᱹᱭᱟᱫ ᱵᱚᱱᱟᱭ᱾ ᱟᱫᱚ ᱜᱚᱢᱠᱮ, ᱱᱚᱜᱼᱚᱭ ᱡᱮ ᱱᱚᱜᱼᱚᱭ ᱟᱹᱰᱤ ᱟᱭᱢᱟ ᱚᱠᱛᱚ ᱨᱮ ᱧᱮᱞ ᱟᱠᱟᱱᱟ, ᱟᱹᱰᱤ ᱟᱭᱢᱟ ᱴᱚᱴᱷᱟ ᱠᱚᱨᱮ ᱜᱮ ᱧᱮᱞᱚᱜ ᱠᱟᱱᱟ ᱱᱤᱛᱚᱜ ᱡᱟᱦᱟᱸ ᱱᱚᱣᱟ ᱡᱟᱜᱟᱱᱱᱟ ᱥᱮᱨᱮᱧ ᱥᱮ ᱡᱟᱜᱟᱣ ᱥᱮᱨᱮᱧ, ᱱᱚᱣᱟ ᱡᱟᱹᱥᱛᱤ ᱠᱷᱚᱱ ᱡᱟᱹᱥᱛᱤ ᱫᱤᱠᱩ ᱟᱲᱟᱝ ᱛᱮ ᱧᱮᱞᱚᱜ ᱠᱟᱱᱟ ᱥᱮ ᱫᱤᱠᱩ ᱟᱲᱟᱝ ᱛᱮ ᱟᱸᱡᱚᱢᱚᱜ ᱠᱟᱱᱟ᱾ ᱱᱚᱣᱟ ᱫᱚ ᱪᱮᱫᱟᱜ ᱱᱤᱝᱠᱟᱹᱱᱟᱜ? ᱟᱵᱚ ᱱᱤᱝᱠᱟᱹ ᱥᱟᱱᱛᱟᱲ ᱛᱮᱠᱤ ᱱᱚᱣᱟ ᱥᱮᱨᱮᱧ ᱠᱚ ᱵᱟᱹᱱᱩᱜ ᱟᱱᱟ? ᱦᱮᱸ, ᱦᱮᱸ, ᱢᱮᱱᱟᱜ ᱵᱟᱠᱷᱟᱱ ᱫᱚ᱾ ᱟᱵᱚᱣᱟᱜ ᱢᱩᱞ ᱥᱮᱨᱮᱧ ᱫᱚ ᱥᱟᱱᱛᱟᱲ ᱠᱟᱱ ᱜᱮᱭᱟ᱾ ᱥᱟᱱᱛᱟᱲ ᱠᱷᱚᱱᱟᱜ ᱡᱚᱠᱷᱚᱱ ᱱᱚᱣᱟ ᱫᱤᱥᱚᱢ ᱨᱮ ᱰᱚᱢᱤᱱᱮᱴ ᱠᱮᱫᱟ ᱠᱚ, ᱫᱤᱠᱩ ᱠᱚ ᱦᱮᱡ ᱱᱟᱠᱚ, ᱦᱮᱸ ᱥᱮ? ᱫᱤᱠᱩ ᱞᱮᱥᱟᱲᱦᱮᱫ ᱛᱮ ᱟᱵᱚᱣᱟᱜ ᱡᱤᱭᱚᱱ ᱫᱟᱫᱟ ᱦᱩᱭᱱᱟ᱾ ᱛᱚ ᱚᱱᱠᱟ ᱞᱮᱠᱟᱛᱮ ᱱᱚᱜᱼᱚ ᱱᱟ ᱡᱟᱦᱟᱸ ᱠᱟᱛᱷᱟ ᱠᱚ ᱢᱮᱱᱟᱜ ᱫᱚ, ᱱᱚᱣᱟ ᱫᱚ ᱦᱚᱲ, ᱮᱠᱮᱱ ᱦᱚᱲ ᱫᱚ ᱵᱟᱝ ᱠᱟᱱᱟ, ᱦᱚᱲ ᱢᱮᱥᱟ ᱫᱤᱠᱩ ᱢᱮᱱᱟᱜᱼᱟ᱾ ᱟᱪᱪᱷᱟ᱾ ᱮᱠᱮᱱ ᱳᱨᱤ ᱳᱦᱤ ᱨᱮ, ᱢᱟᱱᱮ ᱦᱚᱨᱤ ᱦᱮ᱾ ᱟᱢᱵᱟᱵᱟᱹᱥᱭᱟᱹ, ᱫᱟᱸᱥᱟᱭ ᱯᱟᱨᱚᱢᱮᱱᱟ, ᱥᱚᱨᱦᱟᱭᱮ ᱵᱚᱞᱚᱭᱮᱱᱟ, ᱟᱢᱵᱟᱵᱟᱹᱥᱭᱟᱹ ᱧᱩᱨ ᱮᱱᱟ ᱧᱤᱫᱟᱹ ᱦᱳ᱾ ᱟᱫᱚ ᱚᱱᱮ ᱚᱱᱠᱟ, ᱚᱱᱟ ᱠᱚ, ᱚᱱᱠᱟ ᱠᱟᱛᱮ ᱱᱚᱣᱟ ᱫᱚ ᱢᱮᱥᱟᱢᱤᱥᱤ ᱢᱮᱱᱟᱜᱼᱟ, ᱦᱮᱸ ᱥᱮ? ᱟᱪᱪᱷᱟ᱾ ᱛᱟᱨᱯᱚᱨᱮ ᱡᱮ ᱚᱱᱮ ᱡᱮ ᱚᱱᱟ ᱟᱵᱚᱣᱟᱜ ᱡᱟᱦᱟᱸ ᱠᱚ ᱡᱮ ᱠᱚᱱ ᱦᱮ ᱥᱤᱨᱤ ᱡᱟᱞᱟ ᱵᱚᱨᱢᱟ ᱯᱨᱤᱛᱷᱤᱵᱤ ᱦᱳ, ᱪᱩᱢᱟᱹᱲᱟ ᱠᱚ ᱠᱚᱱ ᱦᱮ ᱥᱤᱨᱤ ᱡᱟᱞᱟ ᱜᱟᱹᱭᱮ ᱡᱚᱭᱚ ᱨᱮ᱾ ᱴᱷᱟᱠᱩᱨ ᱨᱟᱦᱤ ᱥᱤᱨᱤ ᱡᱟᱞᱟ ᱵᱚᱨᱢᱟ ᱯᱨᱤᱛᱷᱤᱵᱤ ᱦᱳ, ᱴᱷᱟᱠᱩᱨ ᱨᱟᱦᱤ ᱡᱤ ᱥᱤᱨᱤ ᱡᱟᱞᱟ ᱜᱟᱹᱭᱮ ᱡᱚᱭᱚ ᱨᱮ᱾ ᱛᱟᱦᱞᱮ ᱚᱸᱰᱮ ᱦᱤᱱᱫᱤ ᱨᱮᱱᱟᱜ ᱠᱤᱪᱷᱩ ᱠᱟᱛᱷᱟ ᱦᱚᱸ ᱢᱮᱥᱟ ᱟᱠᱟᱱᱟ᱾ ᱟᱥᱚᱞᱮ ᱱᱚᱣᱟ ᱫᱤᱥᱚᱢ ᱨᱮ ᱡᱚᱠᱷᱚᱱ ᱫᱤᱠᱩ ᱦᱤᱱᱫᱩ ᱵᱟᱠᱚ ᱛᱟᱦᱮᱸ ᱠᱟᱱᱟ, ᱚᱱᱟ ᱞᱟᱦᱟ ᱠᱷᱚᱱᱟᱜ ᱛᱚ ᱱᱚᱣᱟ ᱵᱮᱵᱚᱥᱛᱷᱟ ᱫᱚ ᱢᱮᱱᱟᱜᱼᱟ᱾ ᱟᱵᱚ ᱥᱟᱱᱛᱟᱲ ᱡᱟᱹᱛᱤᱭᱟᱜ ᱜᱮ ᱜᱟᱹᱭ ᱡᱟᱜᱟᱱᱱᱟ ᱯᱮᱨᱮᱡ ᱯᱚᱨᱚᱵᱽ ᱢᱮᱱᱟᱜᱼᱟ, ᱥᱮᱨᱮᱧ ᱢᱮᱱᱟᱜᱼᱟ, ᱪᱩᱢᱟᱹᱲᱟ ᱢᱮᱱᱟᱜᱼᱟ, ᱮᱴᱟᱜ ᱠᱳᱱᱳ ᱡᱟᱹᱛᱤᱭᱟᱜ ᱵᱟᱹᱱᱩᱜᱼᱟ, ᱮᱴᱟᱜ ᱠᱳᱱᱳ ᱫᱷᱚᱨᱚᱢ ᱨᱮ ᱵᱟᱹᱱᱩᱜᱼᱟ᱾ ᱛᱟᱦᱞᱮ ᱚᱱᱟ ᱟᱹᱰᱤ ᱥᱮᱫᱟᱭ ᱠᱷᱚᱱ ᱜᱮ ᱱᱚᱣᱟ ᱫᱚ ᱢᱮᱱᱟᱜ ᱠᱷᱟᱹᱛᱤᱨ ᱛᱮ ᱱᱚᱝᱠᱟ ᱫᱤᱠᱩ ᱠᱟᱛᱷᱟ, ᱡᱮᱢᱚᱱ ᱴᱷᱟᱹᱠᱩᱨ ᱠᱟᱛᱷᱟ ᱫᱚ ᱦᱚᱲ ᱠᱟᱛᱷᱟ ᱠᱟᱱᱟ᱾ ᱟᱫᱚ ᱱᱤᱛᱚᱜ ᱡᱩᱫᱤ ᱚᱱᱟ ᱦᱚᱲᱟᱜ ᱟᱹᱲᱟᱹ ᱫᱤᱠᱩ ᱴᱷᱮᱱ ᱥᱮᱱ ᱟᱠᱟᱱᱟ, ᱛᱟᱦᱞᱮ ᱚᱱᱟ ᱞᱮᱠᱟᱛᱮ ᱱᱚᱣᱟ ᱠᱚᱫᱚ ᱚᱱᱟ ᱢᱮᱥᱟᱢᱤᱥᱤ ᱢᱮᱱᱟᱜᱼᱟ, ᱚᱱᱟ ᱫᱚ ᱥᱚᱢᱚᱥᱥᱟ ᱫᱚ ᱵᱟᱝ ᱠᱟᱱᱟ᱾ ᱠᱟᱹᱢᱤ ᱜᱮ ᱢᱩᱞ ᱯᱚᱨᱵᱚ ᱠᱟᱱᱟ᱾ ᱢᱟ᱾ ᱟᱪᱪᱷᱟ, ᱦᱳᱭ, ᱟᱫᱚ ᱱᱟᱜ ᱦᱚᱸ ᱡᱟᱦᱟᱸ ᱱᱚᱣᱟ ᱥᱮᱨᱮᱧ ᱤᱫᱤ ᱠᱟᱛᱮ ᱦᱚᱸ ᱡᱟᱦᱟᱸ ᱞᱮᱠᱟ ᱟᱹᱰᱤ ᱱᱟᱯᱟᱭ ᱞᱟᱹᱭᱟᱜ ᱵᱚᱱᱟ ᱜᱚᱢᱠᱮ᱾ ᱟᱫᱚ ᱜᱚᱢᱠᱮ, ᱧᱮᱞ ᱟᱠᱟᱱᱟ ᱡᱮ ᱦᱤᱞᱳᱜ ᱰᱟᱹᱝᱨᱤ ᱠᱚᱵᱚᱱ ᱡᱟᱜᱟᱣ ᱠᱮᱫ ᱠᱚᱣᱟ ᱡᱟᱦᱟᱸ ᱧᱤᱫᱟᱹ, ᱚᱱᱟ ᱫᱚᱥᱟᱨ ᱦᱤᱞᱳᱜ ᱜᱮ ᱟᱵᱚ ᱫᱚ ᱩᱱᱠᱩ ᱜᱟᱹᱭ ᱠᱟᱰᱟ ᱠᱚᱫᱚ ᱠᱷᱩᱱᱴᱟᱹᱣ ᱵᱚᱱ ᱛᱚᱞ ᱠᱚᱣᱟ ᱥᱮ ᱢᱤᱫ ᱫᱤᱱ ᱫᱚᱵᱚᱱ ᱡᱤᱨᱟᱹᱣ ᱟᱠᱚᱣᱟ? ᱵᱟᱝ, ᱞᱟᱹᱭ ᱫᱟᱞᱟᱝ, ᱱᱚᱜᱼᱚᱭ ᱡᱮ ᱮᱱᱟᱝ ᱞᱟᱝ ᱜᱟᱞᱢᱟᱨᱟᱣ ᱠᱮᱫ ᱫᱚ, ᱥᱮ ᱵᱚᱱ ᱜᱟᱞᱢᱟᱨᱟᱣ ᱠᱮᱫ ᱫᱚ, ᱡᱮ ᱢᱚᱬᱮ ᱥᱤᱧ ᱢᱚᱬᱮ ᱧᱤᱫᱟᱹ ᱨᱮᱱᱟᱜ ᱠᱟᱱᱟ᱾ ᱛᱟᱦᱞᱮ ᱚᱱᱟ ᱫᱚ ᱯᱳᱭᱞᱳ ᱫᱚ ᱟᱵᱚ ᱜᱚᱴ ᱢᱟᱦᱟ ᱠᱟᱱᱟ, ᱜᱚᱴ ᱵᱚᱸᱜᱟ ᱢᱟᱦᱟ᱾ ᱦᱳᱭ᱾ ᱴᱷᱤᱠ ᱟᱪᱷᱮ? ᱦᱳᱭ, ᱦᱳᱭ᱾ ᱟᱨ ᱫᱚᱥᱟᱨ ᱦᱤᱞᱳᱜ ᱫᱚ ᱡᱤᱨᱟᱹᱣ ᱢᱟᱦᱟ, ᱢᱟᱱᱮ ᱜᱟᱹᱭᱟᱜ ᱞᱮᱥᱟᱲᱦᱮᱫ ᱛᱮᱜᱮ ᱱᱚᱣᱟ ᱯᱚᱨᱚᱵᱽ ᱠᱚᱫᱚ᱾ ᱢᱟᱱᱮ ᱜᱚᱴ ᱵᱚᱸᱜᱟ ᱢᱟᱱᱮ ᱜᱟᱹᱭᱟᱜ ᱵᱚᱸᱜᱟ ᱵᱩᱨᱩ, ᱜᱚᱴ ᱢᱟᱦᱟ, ᱜᱚᱴ ᱵᱚᱸᱜᱟ ᱢᱟᱦᱟ, ᱥᱮ ᱥᱚᱨᱦᱟᱭ ᱟᱫᱮᱨ ᱢᱟᱦᱟ᱾ ᱟᱨ ᱫᱚᱥᱟᱨ ᱦᱤᱞᱳᱜ ᱫᱚ ᱜᱟᱹᱭ ᱠᱚ ᱧᱤᱫᱟᱹ ᱵᱚᱱ ᱡᱟᱜᱟᱣᱱᱟ ᱠᱮᱫ ᱠᱚᱣᱟ, ᱜᱟᱹᱭ ᱵᱚᱱ ᱡᱤᱨᱟᱹᱣ ᱠᱚᱣᱟ, ᱚᱱᱟ ᱡᱤᱨᱟᱹᱣ ᱢᱟᱦᱟ ᱮᱱᱦᱤᱞᱳᱜ᱾ ᱟᱨ ᱫᱚᱥᱟᱨ, ᱚᱱᱟ ᱡᱤᱨᱟᱹᱣ ᱫᱚᱥᱟᱨ ᱦᱤᱞᱳᱜ ᱫᱚ ᱠᱷᱩᱱᱴᱟᱹᱣ ᱢᱟᱦᱟ᱾ ᱯᱮ ᱢᱟᱦᱟ ᱦᱩᱭᱱᱟ᱾ ᱟᱪᱪᱷᱟ᱾ ᱚᱱᱟ ᱯᱚᱨᱮ, ᱟᱨ ᱫᱚᱥᱟᱨ ᱦᱤᱞᱳᱜ ᱫᱚ ᱫᱤᱥᱚᱢ ᱠᱷᱩᱱᱴᱟᱹᱣ ᱢᱟᱦᱟ, ᱟᱵᱟᱨ ᱫᱤᱥᱚᱢ ᱦᱚᱲᱛᱮ ᱢᱤᱫᱴᱮᱱ ᱠᱚ ᱠᱷᱩᱱᱴᱟᱹᱣ ᱠᱚᱣᱟ, ᱚᱱᱟ ᱦᱩᱭᱱᱟ᱾ ᱟᱨ ᱢᱩᱪᱟᱹᱫ ᱦᱤᱞᱳᱜ ᱫᱚ ᱠᱷᱩᱱᱴᱤ ᱩᱛᱟᱹᱨ ᱥᱮ ᱚᱱᱟ ᱡᱟᱡᱽᱞᱮ ᱢᱟᱦᱟ ᱠᱚ ᱞᱟᱹᱭᱟ, ᱠᱷᱩᱱᱴᱤ ᱛᱩᱫ ᱢᱟᱦᱟ᱾ ᱟᱥᱚᱞᱮ ᱚᱱᱮ ᱠᱷᱩᱱᱴᱤ ᱠᱚ ᱵᱤᱫ ᱞᱮᱫ ᱫᱚ, ᱚᱱᱟ ᱠᱚ ᱛᱩᱫᱟ, ᱚᱱᱟ ᱦᱚᱸ ᱮᱱᱮᱡ ᱮᱱᱮᱡ ᱛᱮ ᱦᱟᱱᱟ ᱟᱹᱛᱩ ᱱᱚᱣᱟ ᱟᱹᱛᱩ, ᱦᱟᱱᱟ ᱪᱮᱛᱟᱱ ᱠᱩᱞᱦᱤ ᱞᱟᱛᱟᱨ ᱠᱩᱞᱦᱤ ᱛᱮᱜᱮ ᱮᱱᱮᱡ ᱥᱮᱨᱮᱧ ᱛᱩᱫᱟᱠᱚ᱾ ᱱᱚᱜᱼᱚ ᱱᱚᱣᱟ᱾ ᱟᱫᱚ ᱱᱚᱜᱼᱚᱭ ᱡᱮ ᱢᱚᱬᱮ ᱢᱟᱦᱟ ᱨᱮᱱᱟᱜ ᱠᱟᱱᱟ, ᱢᱚᱬᱮ ᱥᱤᱧ ᱢᱚᱬᱮ ᱧᱤᱫᱟᱹ ᱨᱮᱱᱟᱜ ᱠᱟᱱᱟ, ᱱᱚᱣᱟ ᱢᱚᱫᱽᱫᱷᱮ ᱨᱮ ᱟᱵᱚ ᱦᱚᱲᱟᱜ ᱫᱚ ᱦᱩᱭᱩᱜ ᱠᱟᱱᱟ, ᱡᱮ ᱦᱤᱞᱳᱜ ᱡᱤᱨᱟᱹᱣ ᱢᱟᱦᱟ ᱠᱟᱱᱟ, ᱮᱱᱦᱤᱞᱳᱜ ᱫᱚ ᱟᱵᱚ ᱦᱚᱲᱟᱜ ᱜᱚᱲᱟ ᱨᱮᱵᱚᱱ ᱵᱚᱸᱜᱟ ᱵᱩᱨᱩᱜᱼᱟ᱾ ᱮᱱᱦᱤᱞᱳᱜ ᱫᱚ ᱟᱵᱚᱣᱟᱜ ᱵᱚᱸᱜᱟ ᱢᱟᱦᱟ ᱠᱟᱱᱟ, ᱦᱮᱸ ᱥᱮ? ᱛᱟᱦᱞᱮ ᱚᱱᱟ ᱠᱷᱚᱱᱟᱜ ᱵᱚᱸᱜᱟ ᱠᱟᱛᱮ ᱫᱚᱥᱟᱨ ᱦᱤᱞᱳᱜ ᱥᱮᱛᱟᱜ ᱛᱮᱠᱚ ᱤᱭᱟᱹ ᱛᱮᱠᱚ ᱩᱰᱩᱠ ᱮᱱᱟ, ᱠᱷᱩᱱᱴᱟᱹᱣ ᱨᱮᱠᱚ ᱩᱰᱩᱠ ᱮᱱᱟ ᱠᱚ, ᱡᱮ ᱱᱚᱣᱟ ᱚᱱᱟ ᱤᱱᱠᱟᱹ ᱞᱮᱠᱟᱛᱮ ᱟᱵᱚᱣᱟᱜ ᱫᱚ ᱡᱤᱨᱟᱹᱣ ᱢᱟᱦᱟ ᱠᱟᱱᱟ᱾ ᱚᱱᱟ ᱫᱚᱥᱟᱨ ᱦᱤᱞᱳᱜ, ᱯᱮ ᱢᱟᱦᱟ ᱦᱤᱞᱳᱜ ᱫᱚ ᱠᱷᱩᱱᱴᱟᱹᱣ ᱢᱟᱦᱟ ᱠᱟᱱᱟ᱾ ᱱᱚᱜᱼᱚ ᱱᱚᱣᱟ ᱠᱟᱛᱷᱟ᱾ ᱟᱪᱪᱷᱟ, ᱟᱪᱪᱷᱟ᱾ ᱟᱪᱪᱷᱟ᱾ ᱟᱫᱚ ᱡᱮ ᱠᱷᱩᱱᱴᱟᱹᱣ ᱥᱚᱢᱚᱭ ᱦᱚᱸ ᱡᱟᱦᱟᱸ ᱞᱮᱠᱟ ᱵᱚᱱ ᱧᱮᱞᱟᱵᱚᱱ, ᱱᱤᱛᱚᱜ ᱵᱚᱨᱛᱚᱢᱟᱱ ᱨᱮ ᱡᱩᱫᱤ ᱵᱚᱱ ᱧᱮᱞᱟᱵᱚᱱ, ᱱᱚᱜᱼᱚᱭ ᱡᱮ ᱡᱟᱦᱟᱸ ᱥᱚᱨᱦᱟᱭ ᱦᱩᱭᱩᱜ ᱠᱟᱱᱟ, ᱱᱚᱣᱟ ᱥᱚᱨᱦᱟᱭ ᱥᱚᱢᱚᱭ ᱜᱮ ᱟᱛᱳ ᱟᱛᱳ ᱠᱚᱨᱮ ᱵᱟᱝ ᱚᱲᱟᱜ ᱠᱚᱨᱮ ᱡᱟᱦᱟᱸᱭ ᱠᱚ ᱟᱵᱚ ᱫᱟᱹᱭ ᱫᱟᱫᱟ, ᱢᱟᱱᱮ ᱫᱟᱹᱭ ᱛᱟᱠᱚ ᱵᱟᱝ ᱢᱟᱹᱭ ᱛᱟᱠᱚ ᱡᱟᱦᱟᱸᱭ ᱠᱚ ᱟᱵᱚᱣᱟᱜ ᱱᱮᱣᱛᱟ ᱠᱟᱛᱮ ᱵᱚᱱ ᱟᱹᱜᱩ ᱠᱚᱣᱟ ᱵᱚᱱ, ᱱᱩᱠᱩ ᱟᱹᱰᱤ ᱟᱭᱢᱟ ᱥᱚᱢᱚᱭ ᱧᱮᱞ ᱟᱠᱟᱱᱟ ᱥᱟᱲᱯᱟ ᱦᱚᱸᱠᱚ ᱮᱱᱮᱡ ᱟᱠᱚ᱾ ᱱᱚᱣᱟ ᱟᱨᱦᱚᱸ ᱱᱤᱝᱠᱟᱹ ᱦᱚᱸᱠᱚ ᱞᱟᱹᱭ ᱜᱮᱭᱟ ᱡᱮ ᱵᱟᱝᱟ, ᱥᱚᱨᱦᱟᱭ ᱥᱮᱨᱮᱧ ᱥᱮ ᱥᱟᱲᱯᱟ ᱥᱮᱨᱮᱧ ᱨᱟᱦᱟ ᱫᱚ ᱮᱠᱤ ᱜᱮᱭᱟ᱾ ᱟᱫᱚ ᱱᱤᱛᱚᱜ ᱱᱟᱦᱟᱜ ᱡᱩᱜᱽ ᱨᱮ ᱧᱮᱞᱚᱜ ᱠᱟᱱᱟ ᱡᱮ ᱱᱚᱜᱼᱚᱭ ᱱᱚᱣᱟ ᱥᱟᱲᱯᱟ, ᱡᱚᱠᱷᱚᱱ ᱫᱟᱸᱥᱟᱭ ᱫᱟᱬᱟᱱ ᱠᱚ ᱛᱩᱫᱚᱜ ᱠᱟᱱᱟ, ᱩᱱ ᱚᱠᱛᱚ ᱦᱚᱸᱠᱚ ᱮᱱᱮᱡ ᱠᱟᱱᱟ ᱠᱚ, ᱟᱨᱦᱚᱸ ᱥᱚᱨᱦᱟᱭ ᱥᱚᱢᱚᱭ ᱠᱚ ᱮᱱᱮᱡ ᱠᱟᱱᱟ ᱠᱚ᱾ ᱟᱫᱚ ᱱᱚᱣᱟᱴᱟᱜ ᱫᱚ ᱚᱠᱟᱴᱟᱜ ᱥᱚᱴᱷᱤᱠ ᱠᱟᱱᱟ? ᱱᱚᱣᱟ ᱫᱚ ᱥᱚᱨᱦᱟᱭ ᱥᱚᱢᱚᱭ ᱜᱮᱠᱚ ᱮᱱᱮᱡᱼᱟ ᱥᱮ ᱫᱟᱸᱥᱟᱭ ᱥᱚᱢᱚᱭ ᱠᱚ ᱮᱱᱮᱡᱼᱟ ᱥᱟᱲᱯᱟ ᱫᱚ? ᱦᱮᱸ, ᱫᱟᱸᱥᱟᱭ ᱫᱚ ᱫᱟᱸᱥᱟᱭ ᱜᱮ, ᱟᱨ ᱥᱚᱨᱦᱟᱭ ᱫᱚ ᱥᱚᱨᱦᱟᱭ ᱜᱮ᱾ ᱱᱤᱛᱚᱜ ᱡᱟᱦᱟᱸᱭ ᱠᱚ ᱱᱚᱣᱟ ᱦᱚᱭᱛᱳ ᱫᱟᱸᱥᱟᱭ ᱥᱚᱢᱚᱭ ᱠᱚ ᱥᱟᱲᱯᱟ ᱮᱱᱮᱡ ᱠᱟᱱᱟ, ᱱᱚᱣᱟ ᱫᱚ ᱠᱩᱲᱤ ᱦᱚᱯᱚᱱ ᱡᱮᱦᱮᱛᱩ ᱮᱠᱮᱱ ᱠᱚᱲᱟ ᱦᱚᱯᱚᱱ ᱫᱤᱭᱮ ᱫᱟᱸᱥᱟᱭ ᱛᱟᱵᱚᱱ, ᱱᱚᱣᱟ ᱠᱚ ᱢᱤᱫᱴᱟᱝ ᱥᱚᱝᱡᱳᱡᱚᱱ ᱠᱟᱫᱟ ᱠᱚ, ᱱᱚᱣᱟ ᱫᱚ ᱥᱮᱨᱣᱟ ᱫᱚ ᱵᱟᱝ ᱠᱟᱱᱟ᱾ ᱫᱟᱸᱥᱟᱭ ᱮᱱᱮᱡ ᱫᱚ ᱫᱟᱸᱥᱟᱭ ᱮᱱᱮᱡ ᱠᱟᱱᱟ ᱟᱨ ᱥᱟᱲᱯᱟ ᱮᱱᱮᱡ ᱫᱚ ᱥᱚᱨᱦᱟᱭ ᱮᱱᱮᱡ ᱠᱟᱱᱟ᱾ ᱥᱚᱨᱦᱟᱭ ᱨᱮᱭᱟᱜ ᱵᱟᱨᱭᱟ ᱦᱤᱸᱥ ᱢᱮᱱᱟᱜᱼᱟ, ᱢᱤᱫᱴᱟᱝ ᱦᱩᱭᱩᱜ ᱠᱟᱱᱟ ᱥᱚᱨᱦᱟᱭ ᱟᱨ ᱢᱤᱫᱴᱟᱝ ᱫᱚ ᱥᱟᱲᱯᱟ᱾ ᱥᱚᱨᱦᱟᱭ ᱨᱮᱫᱚ ᱴᱟᱢᱟᱠ ᱛᱩᱢᱫᱟᱹᱜ ᱟᱛᱮ ᱠᱚ, ᱴᱟᱢᱟᱠ ᱛᱩᱢᱫᱟᱹᱜ ᱡᱷᱟᱹᱭ ᱨᱮᱜᱽᱲᱟ ᱟᱛᱮ ᱠᱚ ᱮᱱᱮᱡᱼᱟ, ᱠᱚᱲᱟ ᱠᱚᱠᱚ ᱮᱱᱮᱡᱼᱟ, ᱠᱩᱲᱤ ᱠᱚᱠᱚ ᱨᱩᱭᱟ, ᱠᱩᱲᱤ ᱠᱚᱠᱚ ᱮᱱᱮᱡᱼᱟ, ᱠᱚᱲᱟ ᱠᱚᱠᱚ ᱨᱩᱭᱟ᱾ ᱟᱨ ᱥᱟᱲᱯᱟ ᱫᱚ ᱮᱠᱮᱱ ᱠᱩᱲᱤ ᱦᱚᱯᱚᱱᱟᱜ ᱠᱟᱱᱟ, ᱮᱠᱫᱚᱢ ᱟᱠᱚᱣᱟᱜ ᱱᱤᱡᱚᱥᱥᱚ ᱠᱟᱱᱟ᱾ ᱱᱩᱠᱩᱣᱟᱜ ᱫᱚ ᱚᱱᱮ ᱥᱟᱲᱯᱟ ᱢᱮᱱᱟᱜᱼᱟ, ᱟᱨ ᱱᱚᱝᱠᱟ ᱚᱱᱟ ᱛᱷᱟᱹᱨᱤ ᱴᱟᱹᱴᱭᱟᱹ ᱢᱮᱱᱟᱜᱼᱟ, ᱚᱱᱟ ᱠᱚ ᱪᱷᱟᱭᱚᱢᱟᱠᱚ, ᱟᱨ ᱥᱮ ᱱᱩᱠᱩᱣᱟᱜ ᱡᱟᱦᱟᱸ ᱚᱱᱟ ᱪᱷᱟᱭᱚᱢ ᱟᱛᱮ ᱦᱚᱸ ᱮᱠᱮᱱ ᱠᱩᱲᱤ ᱦᱚᱯᱚᱱᱟᱜ ᱠᱟᱱᱟ᱾ ᱥᱟᱲᱯᱟ ᱨᱮᱫᱚ ᱦᱩᱭᱩᱜ ᱠᱟᱱᱟ, ᱱᱚᱣᱟ ᱫᱚ ᱨᱟᱦᱟ ᱨᱟᱸᱫᱟ ᱡᱩᱫᱟᱹ ᱜᱮᱭᱟ᱾ ᱥᱚᱨᱦᱟᱭ ᱥᱮᱨᱮᱧ ᱟᱨ ᱥᱟᱲᱯᱟ ᱥᱮᱨᱮᱧ ᱟᱞᱟᱫᱟ ᱜᱮᱭᱟ᱾ ᱥᱚᱨᱦᱟᱭ ᱮᱱᱮᱡ, ᱥᱟᱲᱯᱟ ᱮᱱᱮᱡ ᱟᱞᱟᱫᱟ ᱜᱮᱭᱟ᱾ ᱟᱫᱚ ᱚᱱᱟ ᱞᱮᱠᱟᱛᱮ ᱟᱵᱚ ᱚᱱᱮ ᱱᱚᱣᱟ ᱫᱚ ᱥᱚᱨᱦᱟᱭ ᱥᱟᱲᱯᱟ ᱡᱮ ᱨᱟᱦᱟ ᱢᱤᱫᱴᱟᱝ ᱠᱟᱱ ᱜᱮᱭᱟ, ᱚᱱᱠᱟ ᱫᱚ ᱵᱟᱝ᱾ ᱱᱚᱣᱟ ᱫᱚ ᱡᱩᱫᱟᱹ ᱴᱟᱺᱰᱤ ᱧᱚᱜ ᱜᱮᱭᱟ, ᱦᱟᱱᱟ ᱫᱚ ᱪᱚᱲᱟᱝ ᱧᱚᱜ ᱜᱮᱭᱟ᱾ ᱦᱟᱱᱟ ᱨᱮᱱᱟᱜ ᱵᱟᱦᱟ ᱥᱚᱨᱦᱟᱭ ᱨᱮᱱᱟᱜ ᱛᱟᱲ ᱫᱚ ᱴᱟᱢᱟᱠ ᱛᱩᱢᱫᱟᱜ ᱨᱮ ᱦᱤᱡᱩᱜᱼᱟ, ᱚᱱᱟ ᱞᱮᱵᱮᱫ ᱞᱚᱴᱚᱢᱟᱠᱚ ᱚᱱᱟ ᱨᱩ ᱨᱮ᱾ ᱟᱨ ᱥᱟᱲᱯᱟ ᱨᱮᱱᱟᱜ ᱛᱟᱲ ᱫᱚ ᱱᱚᱣᱟ ᱥᱟᱲᱯᱟ ᱨᱮ ᱦᱤᱡᱩᱜᱼᱟ ᱟᱨ ᱚᱱᱟ ᱛᱷᱟᱹᱨᱤ ᱪᱷᱟᱭᱮᱢ ᱨᱮ ᱦᱤᱡᱩᱜᱼᱟ᱾ ᱛᱟᱦᱞᱮ ᱱᱚᱣᱟ ᱵᱟᱨᱭᱟ ᱥᱮᱨᱮᱧ ᱨᱮᱱᱟᱜ ᱵᱟᱨᱭᱟ ᱨᱟᱦᱟ, ᱱᱚᱣᱟ ᱛᱟᱲ ᱦᱚᱸ ᱵᱟᱨᱭᱟ ᱨᱚᱠᱚᱢᱟ᱾ ᱛᱚ ᱚᱱᱮ ᱚᱱᱠᱟᱛᱮ ᱟᱵᱚ ᱥᱟᱲᱯᱟ ᱫᱚ ᱥᱚᱨᱦᱟᱭ ᱨᱮᱱᱟᱜ ᱠᱟᱱᱟ, ᱫᱟᱸᱥᱟᱭ ᱨᱮᱱᱟᱜ ᱫᱚ ᱵᱟᱝ ᱠᱟᱱᱟ᱾ ᱥᱚᱨᱦᱟᱭ ᱦᱤᱞᱳᱜ ᱜᱮ ᱦᱚᱲ ᱫᱚ ᱥᱟᱲᱯᱟ ᱠᱚ ᱮᱱᱮᱡᱟ, ᱢᱟᱱᱮ ᱫᱮᱥ ᱫᱤᱥᱚᱢ ᱨᱮ ᱠᱚᱭ ᱞᱟᱹᱜᱤᱫ ᱫᱚ ᱵᱟᱠᱚ ᱮᱱᱮᱡᱟ ᱱᱚᱣᱟ ᱫᱚ᱾ ᱟᱫᱚ ᱱᱤᱛᱚᱜ ᱫᱚ ᱥᱟᱲᱯᱟ ᱞᱟᱹᱜᱤᱫ ᱦᱚᱲ ᱠᱚ ᱠᱚᱭ ᱠᱚ ᱮᱢᱟ ᱠᱚ ᱠᱟᱱᱟ᱾ ᱥᱟᱲᱯᱟ ᱫᱚ ᱪᱮᱛᱟᱱ ᱠᱩᱞᱦᱤ ᱞᱟᱛᱟᱨ ᱠᱩᱞᱦᱤ ᱠᱚ ᱮᱱᱮᱡᱟ᱾ ᱱᱚᱣᱟ ᱫᱚ ᱢᱤᱥᱨᱟ ᱦᱚᱯᱚᱱ ᱮᱨᱟ ᱠᱚ ᱦᱮᱡ ᱠᱟᱱᱟ ᱠᱚ, ᱟᱵᱚᱨᱮᱱ ᱢᱤᱥᱨᱟ ᱦᱚᱯᱚᱱ ᱮᱨᱟ ᱠᱚ ᱟᱛᱮ ᱜᱮ ᱥᱚᱨᱦᱟᱭ ᱨᱮᱱᱟᱜ ᱡᱚᱛᱚ ᱥᱮᱨᱮᱧ, ᱠᱚᱲᱟ ᱦᱚᱯᱚᱱᱟᱜ ᱥᱮᱨᱮᱧ ᱵᱟᱹᱱᱩᱜᱼᱟ᱾ ᱮᱠᱮᱱ ᱫᱟᱹᱭᱱᱟ ᱫᱟᱹᱭᱱᱟ ᱢᱟᱨᱟᱝ ᱫᱟᱹᱭᱱᱟ, ᱫᱟᱹᱭᱱᱟ ᱫᱟᱹᱭᱱᱟ ᱛᱟᱞᱟ ᱫᱟᱹᱭ, ᱦᱟᱹᱛᱤ ᱞᱮᱠᱟᱱ ᱥᱚᱨᱦᱟᱭ ᱫᱟᱹᱭᱱᱟᱭ ᱯᱟᱞᱚᱢ ᱪᱟᱞᱟᱜ ᱠᱟᱱ᱾ ᱫᱮᱱᱟ ᱫᱟᱹᱭᱱᱟ ᱡᱩᱲᱤ ᱡᱟᱛᱮ, ᱫᱮᱱᱟ ᱫᱟᱹᱭᱱᱟ ᱥᱤᱞᱤ ᱵᱟᱵᱮᱨ, ᱦᱟᱹᱛᱤ ᱞᱮᱠᱟᱱ ᱥᱚᱨᱦᱟᱭ ᱫᱟᱹᱭ ᱞᱟᱝ ᱛᱚᱞ ᱫᱚᱦᱚᱭ᱾ ᱟᱨ ᱦᱚᱞᱟ ᱫᱚ ᱱᱟ ᱫᱟᱹᱭ ᱱᱟ ᱱᱟᱭᱠᱮ ᱫᱚ ᱱᱟ ᱫᱟᱹᱭ, ᱡᱮᱴᱤ ᱨᱮᱜᱮ ᱜᱤᱛᱤᱡ ᱞᱮᱱ, ᱡᱮᱴᱤ ᱨᱮᱜᱮ ᱱᱟᱭᱨᱚᱢ ᱞᱮᱱ, ᱦᱟᱹᱛᱤ ᱞᱮᱠᱟᱱ ᱥᱚᱨᱦᱟᱭ ᱫᱟᱹᱭᱱᱟᱭ ᱟᱫᱮᱨ ᱫᱟᱨᱟᱢᱮ ᱠᱟᱱ᱾ ᱟᱵᱚ ᱟᱞᱮ ᱠᱩᱞᱦᱤ ᱠᱩᱞᱦᱤ ᱛᱟᱞᱟᱛᱮ, ᱟᱞᱮ ᱠᱩᱞᱦᱤ ᱛᱟᱞᱟᱛᱮ ᱦᱟᱹᱛᱤ ᱞᱮᱠᱟᱱ ᱥᱚᱨᱦᱟᱭ ᱫᱟᱹᱭᱱᱟᱭ ᱵᱚᱞᱚᱱ ᱠᱟᱱ᱾ ᱟᱫᱚ ᱱᱚᱜᱼᱚᱭ ᱡᱮ ᱛᱤᱱᱟᱹᱜ ᱡᱚᱛᱚ ᱠᱩᱲᱤ ᱜᱤᱫᱽᱨᱟᱹ, ᱦᱮᱸ ᱥᱮ, ᱡᱮ ᱟᱭᱳ ᱵᱟᱵᱟ ᱟᱹᱛᱩ ᱨᱮ ᱛᱩᱢᱫᱟᱜ ᱴᱟᱢᱟᱠ ᱥᱟᱰᱮ ᱠᱟᱱ, ᱥᱤᱧ ᱧᱤᱫᱟᱹ ᱛᱩᱢᱫᱟᱜ ᱴᱟᱢᱟᱠ ᱫᱩᱞ ᱫᱩᱞᱩᱜ ᱠᱟᱱ, ᱵᱟᱱᱟᱢ ᱡᱩᱨᱤ ᱜᱚᱜ ᱢᱮᱥᱮ ᱛᱤᱨᱭᱳ ᱡᱩᱨᱤ ᱴᱷᱮᱢᱟᱭ ᱢᱮ, ᱟᱭᱳ ᱵᱟᱵᱟ ᱟᱹᱛᱩ ᱡᱩᱨᱤ ᱤᱫᱤ ᱟᱹᱜᱩᱧ ᱢᱮ᱾ ᱢᱟᱱᱮ ᱠᱩᱲᱤ ᱦᱚᱯᱚᱱᱟᱜ ᱠᱟᱛᱷᱟ᱾ ᱱᱚᱣᱟ ᱡᱮ ᱟᱭᱳ ᱠᱚᱣᱟᱜ ᱠᱟᱛᱷᱟ ᱱᱚᱣᱟ ᱦᱩᱭᱩᱜ ᱠᱟᱱᱟ, ᱪᱤᱠᱟᱹᱛᱮ ᱦᱩᱭᱱᱟ? ᱡᱮ ᱡᱚᱠᱷᱚᱱ ᱢᱚᱧᱪᱚᱯᱩᱨᱤ ᱨᱮ ᱯᱳᱭᱞᱳ ᱦᱟᱸᱜ ᱱᱩᱠᱩ ᱜᱟᱹᱭ ᱠᱟᱰᱟ ᱠᱚ ᱰᱟᱝᱨᱤ ᱠᱚ ᱢᱚᱬᱮ ᱠᱚ ᱮᱢᱟᱫ ᱠᱚᱣᱟ, ᱱᱩᱠᱩ ᱢᱚᱬᱮ ᱠᱚ ᱢᱤᱫᱴᱟᱝ ᱵᱟᱹᱲᱤᱡ ᱠᱟᱹᱢᱤ ᱠᱚ ᱠᱟᱹᱭ ᱠᱮᱫᱟ᱾ ᱪᱮᱫ ᱠᱚ ᱠᱟᱹᱭ ᱠᱮᱫᱟ? ᱟᱠᱚᱨᱮᱱ ᱡᱟᱦᱟᱸᱭ ᱢᱤᱥᱨᱟ ᱠᱚ ᱜᱚᱝ ᱞᱮᱫ ᱫᱚ, ᱢᱩᱨᱢᱩ ᱦᱚᱲ ᱴᱷᱮᱱᱮ ᱜᱚᱝ ᱞᱮᱫᱮ ᱫᱚᱠᱚ, ᱢᱟᱹᱱᱢᱤ ᱛᱚ ᱩᱱᱠᱩ ᱜᱮᱭᱟ ᱠᱚ, ᱵᱟᱫᱽᱫᱷᱚᱭᱮᱱᱟ ᱠᱚ᱾ ᱩᱱ ᱥᱮ ᱮᱱᱮᱡ ᱥᱮᱨᱮᱧ ᱛᱮᱜᱮ ᱧᱟᱯᱟᱢ ᱮᱱᱟ ᱯᱩᱸᱲᱜᱤ ᱟᱨ ᱱᱩᱭ ᱢᱩᱨᱢᱩ ᱠᱚᱲᱟ᱾ ᱟᱫᱚ ᱩᱱᱤ ᱢᱩᱨᱢᱩ ᱠᱚᱲᱟ ᱮᱠᱮᱱ ᱠᱚᱲᱟ ᱜᱤᱫᱽᱨᱟᱹ ᱠᱚ ᱦᱩᱭᱩᱜ ᱠᱟᱱ ᱠᱷᱟᱹᱛᱤᱨ ᱨᱤᱥᱟᱹᱣ ᱛᱮᱠᱚ ᱟᱠᱚ ᱠᱟᱰᱟ ᱛᱮᱠᱚ ᱨᱚᱜ ᱜᱚᱡ ᱦᱚᱪᱚ ᱠᱮᱫᱮᱭᱟ᱾ ᱟᱫᱚ ᱠᱟᱰᱟ ᱛᱮᱠᱚ ᱨᱚᱜ ᱜᱚᱡ ᱦᱚᱪᱚ ᱠᱮᱫᱮᱭᱟ, ᱞᱤᱴᱟᱹ ᱡᱚᱠᱷᱚᱱ ᱦᱮᱡ ᱮᱱᱟ, ᱱᱚᱣᱟ ᱫᱚ ᱵᱟᱹᱲᱤᱡ ᱦᱩᱭᱮᱱ ᱛᱟᱯᱮᱭᱟ, ᱪᱮᱫᱟᱜ ᱱᱚᱝᱠᱟᱛᱮ ᱨᱤᱥᱟᱹᱣ ᱯᱮ ᱥᱟᱢᱵᱟᱣ ᱠᱮᱫᱟ? ᱟᱫᱚ ᱩᱱᱠᱩ ᱠᱚ ᱞᱟᱹᱭ ᱠᱮᱫᱟ, ᱦᱮᱸ, ᱟᱞᱮ ᱚᱱᱠᱟ ᱨᱤᱥᱟᱹᱣ ᱛᱮᱞᱮ ᱠᱚᱨᱟᱣ ᱠᱟᱫᱟ, ᱮᱠᱮᱱ ᱢᱚᱬᱮ ᱡᱚᱱ ᱵᱷᱟᱹᱜᱽᱱᱟᱹ ᱛᱟᱠᱚ ᱠᱚ ᱦᱩᱭᱱᱟ᱾ ᱛᱟᱦᱞᱮ ᱟᱞᱮ ᱡᱟᱦᱟᱸᱭ ᱢᱚᱬᱮ ᱢᱮᱱᱟᱜ ᱞᱮ ᱫᱚ, ᱟᱞᱮ ᱢᱚᱬᱮ ᱠᱚᱫᱚ ᱠᱚ ᱱᱤᱯᱩᱡ ᱞᱮᱭᱟ, ᱵᱷᱟᱹᱜᱽᱱᱟᱹ ᱛᱟᱠᱚ ᱱᱚᱣᱟ ᱫᱷᱟᱹᱨᱛᱤ ᱠᱚ ᱫᱚᱠᱷᱚᱞᱟ, ᱚᱱᱟᱛᱮ ᱟᱞᱮ ᱫᱚ ᱱᱚᱝᱠᱟ ᱞᱮ ᱠᱟᱹᱭ ᱜᱚᱫ ᱠᱟᱫᱟ᱾ ᱟᱫᱚ ᱢᱮᱱᱟ, ᱴᱷᱤᱠ ᱜᱮᱭᱟ, ᱟᱯᱮ ᱫᱚ ᱠᱟᱹᱭ ᱠᱟᱫᱟ ᱯᱮ, ᱛᱚᱵᱮ ᱠᱟᱹᱭ ᱨᱮᱱᱟᱜ ᱟᱯᱮ ᱫᱚ ᱚᱱᱟ ᱤᱭᱟᱹ ᱮᱢ, ᱜᱩᱱᱟᱹ ᱨᱮᱱᱟᱜ ᱱᱚᱣᱟ ᱥᱟᱡᱟ ᱦᱟᱛᱟᱣ ᱦᱩᱭᱩᱜ ᱛᱟᱯᱮᱭᱟ᱾ ᱢᱚᱧᱪᱚᱯᱩᱨ ᱨᱮ ᱜᱟᱹᱭ ᱠᱟᱰᱟ ᱰᱟᱝᱨᱤ ᱡᱚᱠᱷᱚᱱ ᱯᱚᱨᱚᱵᱽ ᱦᱩᱭᱩᱜᱼᱟ, ᱯᱨᱚᱛᱮᱠ ᱢᱤᱥᱨᱟ ᱟᱯᱮ ᱫᱚ ᱱᱮᱣᱛᱟ ᱦᱩᱭᱩᱜ ᱛᱟᱯᱮᱭᱟ᱾ ᱩᱱᱤ ᱢᱤᱥᱨᱟ ᱥᱚᱝᱥᱟᱨ ᱯᱮ ᱵᱟᱹᱲᱤᱡ ᱠᱮᱫᱟ ᱯᱮ, ᱩᱱᱤ ᱜᱚᱡ ᱠᱮᱫᱮᱭᱟ ᱯᱮ ᱚᱥᱚᱢᱚᱭ ᱨᱮ, ᱟᱫᱚ ᱱᱚᱝᱠᱟᱱᱟᱜ ᱢᱤᱫᱴᱟᱝ ᱡᱚᱛᱚ ᱠᱟᱛᱷᱟ, ᱵᱷᱟᱸᱰᱟᱱ ᱵᱤᱱᱛᱤ, ᱡᱚᱢᱥᱤᱢ ᱵᱤᱱᱛᱤ, ᱥᱮ ᱪᱷᱟᱹᱴᱭᱟᱹᱨ ᱵᱤᱱᱛᱤ, ᱥᱮ ᱵᱟᱯᱞᱟ ᱵᱤᱱᱛᱤ, ᱥᱮ ᱠᱟᱨᱟᱢ ᱵᱤᱱᱛᱤ, ᱡᱚᱛᱚ ᱞᱮᱛᱟᱲ ᱜᱮᱭᱟ ᱛᱚ᱾ ᱟᱫᱚ ᱚᱱᱮ ᱩᱱ ᱠᱷᱚᱱᱟᱜ ᱱᱩᱠᱩ ᱫᱚ ᱚᱱᱟ ᱢᱤᱥᱨᱟ ᱫᱚ ᱟᱵᱚ ᱫᱚ ᱱᱮᱣᱛᱟ ᱜᱮ ᱦᱩᱭᱩᱜᱼᱟ, ᱵᱟᱠᱷᱟᱱ ᱥᱚᱨᱦᱟᱭ ᱵᱟᱝ ᱦᱩᱭᱩᱜᱼᱟ᱾ ᱛᱚ ᱚᱱᱟ ᱞᱮᱠᱟᱛᱮ ᱱᱚᱣᱟ ᱫᱚ ᱟᱵᱚ ᱥᱟᱲᱯᱟ ᱫᱚ ᱢᱤᱥᱨᱟ ᱠᱩᱲᱤ ᱦᱚᱯᱚᱱ ᱠᱚᱠᱚ ᱮᱢᱮᱜᱼᱟ ᱡᱮ, "ᱦᱚᱲ ᱨᱮᱱ ᱟᱭᱩ ᱵᱟᱵᱟ ᱡᱟᱹᱲᱤ ᱯᱩᱨᱩᱫᱷᱩᱞ, ᱤᱧ ᱨᱮᱱ ᱟᱭᱩ ᱵᱟᱵᱟ ᱵᱟᱹᱱᱩᱜ ᱠᱚᱛᱤᱧᱟ, ᱤᱧ ᱨᱮᱱ ᱟᱭᱩ ᱵᱟᱵᱟ ᱦᱟᱥᱟ ᱨᱮ ᱢᱤᱞᱚᱱ᱾ ᱟᱭᱩ ᱵᱟᱵᱟ ᱠᱚ ᱛᱟᱦᱮᱸ ᱞᱮᱱᱠᱷᱟᱱ ᱜᱮᱞᱵᱟᱨ ᱵᱩᱨᱩ ᱯᱟᱨᱚᱢ ᱠᱷᱚᱱ ᱠᱚ ᱱᱮᱣᱛᱟ ᱟᱹᱜᱩ ᱠᱤᱧ᱾" ᱱᱚᱜᱼᱚᱭ ᱡᱮ ᱢᱤᱫᱴᱟᱝ ᱠᱩᱲᱤ ᱜᱤᱫᱽᱨᱟᱹ ᱨᱚᱫᱚᱱ, ᱥᱟᱱᱟᱢ ᱱᱚᱣᱟ ᱠᱟᱛᱷᱟ ᱜᱮ᱾ ᱛᱚ ᱚᱱᱟ ᱞᱮᱠᱟᱛᱮ ᱥᱟᱲᱯᱟ ᱫᱚ ᱟᱞᱟᱫᱟ ᱟᱞᱟᱫᱟ ᱠᱟᱱᱟ ᱟᱨ ᱥᱚᱨᱦᱟᱭ ᱟᱞᱟᱫᱟ ᱠᱟᱱᱟ᱾ ᱥᱚᱨᱦᱟᱭ ᱮᱱᱮᱡ ᱟᱞᱟᱫᱟ, ᱥᱟᱲᱯᱟ, ᱚᱱᱟ ᱥᱚᱨᱦᱟᱭ ᱵᱮᱲᱦᱟᱭ ᱛᱮᱜᱮ ᱥᱚᱨᱦᱟᱭ ᱢᱤᱫᱴᱟᱝ ᱮᱱᱮᱡ ᱠᱟᱱᱟ, ᱥᱟᱲᱯᱟ ᱢᱤᱫᱴᱟᱝ ᱮᱱᱮᱡ ᱠᱟᱱᱟ᱾ ᱴᱷᱤᱠ ᱜᱮᱭᱟ᱾ ᱟᱪᱪᱷᱟ, ᱟᱪᱪᱷᱟ᱾ ᱢᱟᱱᱮ ᱱᱚᱣᱟ ᱫᱚ ᱢᱤᱫ ᱠᱟᱛᱷᱟ ᱛᱮ ᱞᱟᱹᱭ ᱜᱟᱱᱚᱜᱼᱟ ᱡᱮ ᱱᱚᱣᱟ ᱫᱚ ᱱᱟᱜ ᱥᱚᱨᱦᱟᱭ ᱥᱚᱢᱚᱭ ᱜᱮ ᱱᱚᱣᱟ ᱫᱚᱠᱚ ᱮᱱᱮᱡᱼᱟ, ᱢᱮᱱᱠᱷᱟᱱ ᱫᱟᱸᱥᱟᱭ ᱥᱚᱢᱚᱭ ᱫᱚ ᱱᱚᱣᱟ ᱫᱚ ᱵᱟᱝ᱾ ᱵᱟᱝ, ᱵᱟᱝ᱾ ᱥᱚᱨᱦᱟᱭ ᱮᱱᱮᱡ ᱠᱟᱛᱮ ᱫᱚ ᱵᱟᱠᱚ ᱠᱚᱭᱟ᱾ ᱫᱟᱸᱥᱟᱭ ᱨᱮ ᱡᱮᱢᱚᱱ ᱢᱤᱫᱴᱟᱝ ᱟᱵᱚ ᱟᱹᱜᱩᱭᱟᱵᱚᱱ, ᱠᱚᱭ ᱫᱚ ᱵᱟᱠᱚ ᱢᱮᱱᱟ ᱚᱱᱟ ᱫᱚ᱾ ᱚᱱᱟ ᱫᱚ ᱯᱟᱹᱭ ᱥᱮ ᱯᱟᱹᱭᱞᱟᱹ ᱛᱮᱯᱮ ᱮᱢᱟ ᱞᱮᱠᱷᱟᱱ ᱦᱟᱴᱟᱜ ᱛᱮᱠᱚ ᱥᱚᱞᱚᱝ ᱟᱞᱮ ᱯᱮ, ᱠᱮᱢᱚᱱ? ᱦᱟᱴᱟᱜ ᱛᱮᱫᱚ ᱠᱚᱠᱚᱭ ᱦᱚᱲ ᱵᱟᱠᱚ ᱮᱢᱟ ᱠᱚᱣᱟ ᱛᱚ᱾ ᱦᱳᱭ, ᱦᱳᱭ᱾ ᱠᱤᱱᱛᱩ ᱱᱚᱣᱟ ᱫᱚ ᱵᱚᱸᱜᱟ ᱥᱟᱠᱮᱛ ᱠᱚ ᱮᱢᱟ ᱠᱚ ᱠᱟᱱᱟ᱾ ᱵᱚᱸᱜᱟ ᱨᱮ, ᱱᱚᱣᱟ ᱵᱚᱸᱜᱟᱭ ᱞᱟᱹᱜᱤᱫ ᱡᱟᱦᱟᱸ ᱚᱱᱟ ᱠᱚ ᱮᱢ ᱮᱫᱟ᱾ ᱢᱮᱱᱠᱷᱟᱱ ᱥᱚᱨᱦᱟᱭ ᱨᱮ ᱛᱚ ᱚᱱᱠᱟᱱᱟᱜ ᱥᱤᱥᱴᱮᱢ ᱫᱚ ᱵᱟᱹᱱᱩᱜᱼᱟ᱾ ᱥᱚᱨᱦᱟᱭ ᱫᱚ ᱩᱱᱠᱩ ᱠᱩᱲᱤ ᱜᱤᱫᱽᱨᱟᱹ ᱠᱚ ᱪᱮᱛᱟᱱ ᱠᱩᱲᱤ ᱞᱟᱛᱟᱨ ᱠᱩᱲᱤ ᱜᱟᱹᱭ ᱠᱚ ᱪᱩᱢᱟᱹᱲᱟ ᱠᱚᱣᱟ, ᱱᱚᱣᱟ ᱠᱚ ᱥᱮᱨᱮᱧᱟ᱾ ᱟᱫᱚ ᱱᱚᱣᱟ ᱵᱟᱫ ᱠᱟᱛᱮ ᱡᱩᱫᱤ ᱟᱢ ᱫᱚ ᱢᱤᱫᱴᱟᱝ ᱟᱨᱚ ᱢᱤᱫᱴᱟᱝ ᱯᱨᱚᱯᱷᱮᱥᱚᱱᱟᱞ ᱠᱚᱭ ᱞᱟᱹᱜᱤᱫ ᱢᱤᱫᱴᱟᱝ ᱴᱷᱤᱠᱟᱹ ᱤᱫᱤ ᱠᱟᱛᱮ ᱟᱨᱚᱢ ᱮᱱᱮᱡᱟ, ᱱᱚᱣᱟ ᱫᱚ ᱥᱟᱶᱛᱟ ᱨᱮᱱᱟᱜ ᱢᱤᱫᱴᱟᱝ ᱚᱨᱥᱚᱝ ᱵᱚᱞᱚᱱ ᱠᱟᱱᱟ᱾ ᱢᱮᱱᱠᱷᱟᱱ ᱥᱮ ᱟᱵᱚ ᱫᱚ ᱠᱚᱠᱚᱭ ᱡᱩᱜᱤ ᱦᱚᱲ ᱛᱚ ᱵᱟᱝ ᱠᱟᱱᱟ᱾ ᱟᱵᱚ ᱡᱟᱹᱛᱤ ᱥᱟᱶᱛᱟ ᱨᱮ ᱟᱵᱚ ᱫᱚ ᱛᱤ ᱟᱛᱟᱝ ᱫᱚ ᱦᱚᱲ ᱫᱚᱵᱚᱱ ᱵᱟᱝ ᱠᱟᱱᱟ᱾ ᱛᱟᱦᱞᱮ ᱟᱵᱚ ᱥᱚᱨᱦᱟᱭ ᱥᱟᱠᱨᱟᱛ, ᱟᱵᱚ ᱫᱟᱸᱥᱟᱭ ᱨᱮ ᱥᱮᱱ ᱠᱟᱛᱮ ᱥᱟᱲᱯᱟᱧ ᱮᱱᱮᱡ ᱠᱮᱫᱟ, ᱟᱨ ᱚᱸᱰᱮ ᱚᱱᱟ ᱤᱭᱟᱹ ᱤᱫᱤ ᱠᱟᱛᱮ, ᱫᱤᱯᱤᱞ ᱤᱫᱤ ᱠᱟᱛᱮ, ᱴᱷᱚᱠᱟ ᱯᱤᱲᱤ ᱤᱫᱤ ᱠᱮᱫᱟ, ᱥᱮ ᱫᱮᱱ ᱱᱚᱣᱟ ᱨᱮ ᱮᱢ ᱯᱮ, ᱪᱟᱣᱞᱮ ᱮᱢ ᱯᱮ, ᱴᱟᱠᱟ ᱮᱢ ᱯᱮ, ᱱᱚᱣᱟ ᱞᱮ ᱤᱭᱟᱹᱭᱟ, ᱚᱱᱠᱟᱱᱟᱜ ᱫᱚ ᱵᱟᱝ ᱠᱟᱱᱟ᱾ ᱱᱚᱣᱟ ᱫᱚ ᱟᱵᱚ ᱜᱟᱹᱭ ᱡᱟᱜᱟᱣᱱᱟ ᱞᱟᱹᱜᱤᱫ, ᱟᱵᱚ ᱪᱮᱛᱟᱱ ᱠᱩᱞᱦᱤ ᱞᱟᱛᱟᱨ ᱠᱩᱞᱦᱤ ᱟᱵᱚᱨᱮᱱ ᱱᱚᱣᱟ ᱠᱟᱛᱷᱟ ᱞᱟᱹᱭ ᱞᱟᱹᱜᱤᱫ, ᱟᱠᱚᱣᱟᱜ ᱮᱱᱮᱡ ᱥᱩᱞᱟᱹᱝ ᱞᱟᱹᱜᱤᱫ, ᱚᱱᱮ ᱡᱮ ᱩᱱᱟᱹᱜ ᱠᱩᱲᱤ ᱜᱤᱫᱽᱨᱟᱹ ᱠᱚ ᱢᱤᱥᱨᱟ ᱠᱚ ᱦᱮᱡ ᱟᱠᱟᱱᱟ ᱠᱚ, ᱱᱩᱠᱩ ᱞᱟᱹᱜᱤᱫ ᱚᱱᱮ 5 ᱢᱟᱦᱟ ᱠᱤᱱᱛᱩ ᱟᱵᱚ ᱪᱮᱛᱟᱱ ᱠᱩᱞᱦᱤ ᱞᱟᱛᱟᱨ ᱠᱩᱞᱦᱤ ᱮᱱᱮᱡ ᱥᱮᱨᱮᱧ ᱢᱤᱫ ᱞᱮᱛᱟᱲ ᱜᱮ ᱪᱟᱞᱟᱜᱼᱟ᱾ ᱴᱷᱤᱠ ᱟᱪᱷᱮ, ᱚᱱᱟ ᱥᱚᱨᱦᱟᱭ ᱫᱚ, ᱚᱱᱟ ᱥᱟᱲᱯᱟ ᱫᱚ ᱚᱱᱟ ᱯᱟᱨᱴ ᱠᱟᱱᱟ᱾ ᱱᱚᱣᱟ ᱠᱟᱛᱷᱟ᱾ ᱦᱳᱭ, ᱟᱹᱰᱤ ᱫᱟᱢᱟᱱ ᱠᱟᱛᱷᱟ ᱱᱚᱰᱮ ᱜᱚᱢᱠᱮ ᱞᱟᱹᱭ ᱥᱚᱫᱚᱨᱟᱜ ᱵᱚᱱᱟᱭ᱾ ᱟᱫᱚ ᱱᱚᱜᱼᱚᱭ ᱜᱚᱢᱠᱮ ᱡᱟᱦᱟᱸ ᱞᱮᱠᱟ ᱱᱚᱜᱼᱚᱭ ᱡᱟᱦᱟᱸ ᱞᱟᱹᱭ ᱫᱟ, ᱢᱟᱱᱮ ᱠᱷᱩᱱᱴᱟᱹᱣ ᱡᱟᱦᱟᱸ ᱞᱮᱠᱟ ᱜᱟᱹᱭ ᱠᱚ ᱠᱟᱲᱟ ᱠᱚ ᱡᱟᱦᱟᱸ ᱠᱷᱩᱱᱴᱟᱹᱣ ᱵᱚᱱ ᱛᱚᱞ ᱠᱮᱫ ᱠᱚᱣᱟ, ᱠᱷᱩᱱᱴᱟᱹᱣ ᱠᱚᱣᱟ ᱵᱚᱱ᱾ ᱟᱫᱚ ᱱᱚᱜᱼᱚᱭ ᱡᱮ ᱱᱚᱜᱼᱚᱸᱰᱮ ᱟᱹᱰᱤ ᱟᱭᱢᱟ ᱥᱚᱢᱚᱭ ᱨᱮ ᱧᱮᱞ ᱟᱠᱟᱱᱟ, ᱱᱚᱜᱼᱚᱭ ᱡᱮ ᱰᱟᱹᱝᱨᱤ ᱠᱷᱩᱱᱴᱟᱹᱣ ᱥᱚᱢᱚᱭ ᱡᱚᱠᱷᱚᱱ ᱰᱟᱹᱝᱨᱤ ᱠᱚ ᱦᱟᱨᱛᱟ ᱵᱚᱱ ᱨᱚ ᱦᱚᱪᱚ ᱠᱚᱣᱟ, ᱟᱫᱚ ᱱᱚᱜᱼᱚᱭ ᱢᱟᱱᱮ ᱪᱟᱨᱦᱟᱣ ᱠᱚᱣᱟ ᱵᱚᱱ ᱡᱚᱠᱷᱚᱱ, ᱱᱚᱣᱟ ᱫᱚ ᱦᱟᱨᱛᱟ ᱛᱮᱜᱮ ᱪᱮᱫᱟᱜ ᱵᱚᱱ ᱪᱟᱨᱦᱟᱣ ᱠᱚᱣᱟ? ᱮᱴᱟᱜᱟᱜ ᱛᱮ ᱱᱤᱝᱠᱟᱹᱱᱟᱜ ᱠᱤ ᱪᱟᱨᱦᱟᱣ ᱵᱟᱭ ᱜᱟᱱ ᱠᱚᱜᱼᱟ? ᱦᱮᱸ, ᱦᱮᱸ, ᱮᱴᱟᱜ ᱛᱮᱜᱮ ᱪᱟᱨᱦᱟᱣ ᱨᱮᱱᱟᱜ ᱜᱮ ᱠᱟᱛᱷᱟ ᱫᱚ᱾ ᱟᱫᱚ ᱟᱵᱚ ᱦᱚᱲᱟᱜ ᱢᱤᱫᱴᱟᱝ ᱱᱚᱝᱠᱟᱱᱟᱜ ᱥᱚᱵᱷᱟᱵ ᱛᱟᱵᱚᱱ ᱡᱮ ᱡᱟᱦᱟᱸᱛᱮ ᱡᱟᱦᱟᱸᱭ ᱵᱮᱥᱤ ᱵᱚᱛᱚᱨᱚᱜ, ᱚᱱᱟ ᱛᱮᱜᱮ ᱵᱚᱱ ᱵᱚᱛᱚᱨ ᱦᱚᱪᱚᱭᱮᱭᱟ᱾ ᱦᱮᱸ ᱥᱮ? ᱡᱟᱦᱟᱸᱭ ᱰᱟᱹᱝᱨᱤ ᱠᱷᱩᱱᱴᱟᱹᱣ ᱯᱟᱹᱨᱠᱟᱹᱣ ᱜᱮᱭᱟᱭ, ᱩᱱᱤ ᱫᱚ ᱮᱢᱱᱤ ᱠᱷᱩᱱᱴᱟᱹᱣ ᱥᱚᱢᱚᱭ ᱦᱮᱡ ᱞᱮᱱᱠᱷᱟᱱ ᱜᱮ ᱩᱱᱤ ᱫᱚ ᱪᱟᱜᱽᱢᱟᱜᱟᱜᱼᱟᱭ᱾ ᱟᱵᱚ ᱥᱤᱥᱤᱨᱡᱚᱱ ᱨᱟᱹᱲ ᱨᱮᱱᱟᱜ, ᱟᱵᱚ ᱴᱷᱟᱹᱠᱩᱨᱟᱜ ᱱᱩᱱ ᱢᱟᱨᱟᱝ ᱢᱤᱫᱴᱟᱝ ᱱᱚᱣᱟ ᱪᱮᱛᱟᱱ ᱨᱮ ᱚᱨᱥᱚᱝ ᱢᱮᱱᱟᱜᱼᱟ ᱡᱮ ᱥᱚᱨᱦᱟᱭ ᱥᱮᱴᱮᱨ ᱞᱮᱱᱠᱷᱟᱱ ᱜᱮ ᱠᱤᱱᱛᱩ ᱥᱚᱨᱦᱟᱭ ᱪᱟᱸᱫᱚ ᱟᱢᱵᱟᱵᱟᱹᱥᱭᱟᱹ ᱥᱮᱴᱮᱨ ᱞᱮᱱᱠᱷᱟᱱ ᱡᱟᱦᱟᱸᱭ ᱰᱟᱹᱝᱨᱤ ᱠᱷᱩᱱᱴᱟᱹᱣ ᱯᱟᱹᱨᱠᱟᱹᱣ ᱜᱮᱭᱟ, ᱱᱩᱭ ᱠᱷᱩᱱᱴᱟᱹᱣ ᱦᱚᱪᱚ ᱞᱟᱹᱜᱤᱫ ᱪᱟᱜᱽᱢᱟᱜᱟᱜᱼᱟᱭ᱾ ᱡᱩᱫᱤ ᱱᱩᱭ ᱵᱟᱢ ᱠᱷᱩᱱᱴᱟᱹᱣᱮᱭᱟ, ᱠᱤᱱᱛᱩ ᱚᱲᱟᱜ ᱨᱮᱱ ᱡᱟᱦᱟᱸᱭ ᱱᱤᱡᱮᱨ ᱦᱚᱲ ᱴᱷᱤᱠ ᱩᱱᱤ ᱨᱚᱜ ᱠᱷᱩᱱ ᱜᱚᱫ ᱠᱚᱣᱟᱭ᱾ ᱴᱷᱤᱠ ᱟᱪᱷᱮ, ᱩᱱᱤ ᱪᱤᱠᱟᱹᱛᱮ ᱵᱟᱲᱟᱭ ᱠᱮᱫᱟ ᱱᱚᱣᱟ ᱫᱚ ᱥᱚᱨᱦᱟᱭ ᱦᱮᱡ ᱮᱱᱟ? ᱛᱟᱦᱚᱞᱮ ᱠᱟᱲᱟ ᱛᱟᱢ ᱰᱟᱹᱝᱨᱤ ᱛᱟᱢ ᱡᱟᱦᱟᱸᱭ ᱠᱚ ᱠᱷᱩᱱᱴᱟᱹᱣ ᱯᱟᱹᱨᱠᱟᱹᱣ ᱜᱮᱭᱟ, ᱱᱩᱠᱩ ᱫᱚ ᱠᱤᱱᱛᱩ ᱠᱷᱩᱱᱴᱟᱹᱣ ᱠᱚ ᱦᱩᱭᱩᱜᱼᱟ᱾ ᱟᱫᱚ ᱦᱚᱲ ᱢᱤᱫᱴᱟᱝ ᱥᱚᱢᱚᱭ ᱠᱚ ᱧᱮᱞ ᱠᱮᱫᱟ ᱡᱮ ᱚᱱᱟ ᱠᱟᱰᱟ ᱥᱮ ᱦᱟᱨᱛᱟ ᱥᱮ ᱰᱟᱹᱝᱨᱤᱭᱟᱜ ᱦᱟᱨᱛᱟ ᱩᱱᱤ ᱥᱟᱢᱟᱝ ᱨᱮ, ᱱᱩᱠᱩ ᱫᱚ ᱜᱷᱨᱟᱱ ᱥᱚᱠᱛᱤ ᱟᱵᱚ ᱠᱷᱚᱱ ᱫᱚ ᱰᱷᱮᱨ ᱛᱟᱠᱚᱣᱟ ᱛᱚ, ᱡᱚᱠᱷᱚᱱ ᱤᱭᱟᱹ ᱞᱮᱠᱷᱟᱱ ᱱᱩᱭ ᱫᱚ ᱟᱫᱚ ᱵᱮᱥᱤ ᱨᱚᱨᱚᱜ ᱠᱟᱱᱟᱭ, ᱚᱱᱟ ᱤᱭᱟᱹᱜ ᱠᱟᱱᱟᱭ, ᱢᱟᱱᱮ ᱟᱹᱪᱩᱨᱚᱜ ᱠᱟᱱᱟᱭ ᱫᱚᱢᱮ, ᱱᱚᱣᱟ ᱨᱚᱜ ᱞᱟᱹᱜᱤᱫ ᱥᱮ ᱱᱚᱣᱟ ᱪᱮᱛᱟᱱ ᱵᱚᱛᱚᱨᱚᱜ ᱠᱟᱱᱟᱭ᱾ ᱛᱟᱦᱞᱮ ᱮᱱᱮ ᱤᱱᱠᱟᱱ ᱚᱵᱚᱥᱛᱷᱟ ᱨᱮ ᱟᱵᱚ ᱦᱚᱲ ᱫᱚ ᱚᱱᱟ ᱦᱟᱨᱛᱟ ᱪᱟᱨᱦᱟᱣ ᱠᱚ ᱮᱦᱚᱵ ᱠᱟᱫᱟ, ᱵᱟᱝᱠᱷᱟᱱ ᱫᱚ ᱱᱩᱠᱩ ᱫᱚ ᱮᱢᱱᱤ ᱯᱟᱹᱴᱭᱟᱹ ᱛᱮᱠᱚ ᱪᱟᱨᱦᱟᱣ ᱠᱮᱠᱚᱣᱟ᱾ ᱠᱤᱛᱟᱹ ᱯᱟᱹᱴᱭᱟᱹ ᱛᱟᱱᱟᱜ ᱛᱮ ᱥᱮ ᱱᱚᱝᱠᱟᱱᱟᱜ ᱡᱟᱦᱟᱸ ᱤᱭᱟᱹ ᱵᱚᱥᱛᱟ, ᱚᱱᱟ ᱛᱮᱠᱚ ᱪᱟᱨᱦᱟᱣ ᱠᱚᱣᱟ᱾ ᱠᱟᱨᱚᱱ ᱟᱡ ᱡᱟᱦᱟᱸᱭ ᱪᱟᱨᱦᱟᱣᱮᱭᱟ, ᱩᱱᱤ ᱛᱚ ᱜᱷᱚᱞᱴᱟᱜ ᱟᱭ ᱛᱚ᱾ ᱚᱱᱟ ᱨᱮᱫᱚ ᱱᱚᱣᱟ ᱪᱟᱨᱦᱟᱣ ᱨᱮᱱᱟᱜ ᱜᱮ ᱚᱱᱟ ᱜᱮ ᱠᱟᱛᱷᱟ ᱠᱟᱱᱟ᱾ ᱟᱨ ᱡᱩᱫᱤ ᱟᱵᱚ ᱦᱟᱨᱛᱟ ᱛᱮ ᱵᱟᱝ ᱦᱚᱸᱵᱚᱱ ᱪᱟᱨᱦᱟᱣ ᱠᱚ ᱨᱮᱦᱚᱸ, ᱠᱷᱩᱱᱴᱟᱹᱣ ᱯᱟᱹᱨᱠᱟᱹᱣ ᱰᱟᱹᱝᱨᱤ ᱫᱚ ᱟᱢ ᱫᱚ ᱮᱢᱱᱤ ᱴᱟᱢᱟᱠ ᱛᱩᱢᱫᱟᱜ ᱨᱩᱣᱟᱭ ᱠᱷᱟᱱ ᱜᱮ, ᱟᱨ ᱦᱩᱭᱩᱜ ᱠᱟᱱᱟ ᱚᱱᱟ ᱡᱮ ᱚᱱᱟ ᱵᱚᱥᱛᱟ ᱛᱟᱢ ᱥᱮ ᱱᱚᱣᱟ ᱨᱮᱱᱟᱜ ᱟᱵᱚᱣᱟᱜ ᱡᱟᱦᱟᱸ ᱯᱟᱴ ᱨᱮᱱᱟᱜ ᱵᱚᱥᱛᱟ ᱛᱟᱢ, ᱚᱱᱟ ᱛᱮᱜᱮ ᱵᱮᱥᱤ ᱠᱚ ᱪᱟᱨᱦᱟᱣ ᱠᱚᱣᱟ᱾ ᱡᱟᱦᱟᱸᱭ ᱤᱭᱟᱹ ᱫᱚ ᱮᱱᱮᱡ ᱟᱠᱟᱱ ᱜᱷᱚᱞᱴᱟᱜ ᱟᱭ ᱛᱚ᱾ ᱛᱟ ᱚᱱᱟ ᱞᱮᱠᱟᱛᱮ ᱤᱱᱟᱹ ᱪᱟᱨᱦᱟᱣ ᱛᱮᱜᱮ ᱩᱱᱤ ᱫᱚ ᱡᱚᱛᱷᱮᱥᱴᱚᱜ ᱟᱭ᱾ ᱛᱚ ᱱᱚᱣᱟ ᱱᱤᱛᱚᱜ ᱫᱚ ᱱᱚᱣᱟ ᱱᱟᱣᱟ ᱠᱚ ᱟᱹᱜᱩ ᱠᱟᱫᱟ, ᱚᱠᱟᱨᱮ ᱦᱟᱨᱛᱟ, ᱚᱠᱟᱨᱮ ᱦᱟᱱᱟ ᱱᱟᱣᱟ ᱛᱮ ᱢᱤᱫᱴᱟᱝ ᱚᱨᱥᱚᱝ ᱵᱚᱞᱚ ᱠᱟᱱᱟ᱾ ᱵᱟᱠᱷᱟᱱ ᱰᱟᱹᱝᱨᱤᱭᱟᱜ ᱦᱟᱨ ᱯᱚᱨᱚᱵᱽ ᱨᱮ ᱟᱵᱟᱨ ᱰᱟᱹᱝᱨᱤᱭᱟᱜ ᱦᱟᱨᱛᱟᱢ ᱥᱟᱢᱟᱝᱟ, ᱱᱚᱣᱟ ᱫᱚ ᱠᱤ ᱢᱤᱫᱴᱟᱝ ᱫᱷᱚᱨᱚᱢ ᱨᱮᱱᱟᱜ ᱠᱟᱱᱟ? ᱵᱟᱝ ᱠᱟᱱᱟ᱾ ᱟᱵᱚ ᱦᱚᱲᱟᱜ ᱯᱚᱨᱚᱵᱽ ᱨᱮ ᱦᱚᱲ ᱜᱚᱡ ᱦᱚᱲᱟᱜ ᱜᱮ ᱡᱟᱝ ᱮᱢ ᱥᱟᱢᱟᱝᱟ, ᱚᱱᱟ ᱠᱤ ᱯᱚᱨᱚᱵᱽ ᱠᱟᱱᱟ? ᱵᱟᱝ ᱠᱟᱱᱟ᱾ ᱛᱟᱦᱞᱮ ᱚᱱᱟ ᱞᱮᱠᱟᱛᱮ ᱜᱟᱹᱭ ᱰᱟᱹᱝᱨᱤᱭᱟᱜ ᱟᱹᱰᱤ ᱡᱟᱭᱜᱟ ᱨᱮ ᱜᱟᱹᱭ ᱰᱟᱹᱝᱨᱤ ᱠᱚ ᱯᱚᱨᱚᱵᱽ ᱥᱚᱢᱚᱭ ᱠᱚ, ᱥᱚᱨᱦᱟᱭ ᱥᱚᱢᱚᱭ, ᱚᱱᱮ ᱢᱤᱫᱴᱟᱝ ᱡᱟᱭᱜᱟ ᱨᱮ ᱜᱟᱞᱢᱟᱨᱟᱣ ᱦᱩᱭᱩᱜ ᱠᱟᱱ ᱛᱟᱦᱮᱸᱫ, ᱥᱚᱨᱦᱟᱭ ᱨᱮ ᱰᱟᱹᱝᱨᱤ ᱠᱚ ᱠᱩᱴᱟᱹᱢ ᱟᱠᱟᱫ ᱠᱤᱱᱟ᱾ ᱛᱟᱦᱞᱮ ᱱᱚᱣᱟ ᱜᱟᱞᱢᱟᱨᱟᱣ ᱟᱸᱡᱚᱢ ᱮᱱᱟ, ᱵᱟᱵᱟ, ᱚᱠᱟ ᱞᱮᱠᱟᱱ ᱠᱟᱛᱷᱟ ᱱᱚᱣᱟ ᱫᱚ? ᱥᱚᱨᱦᱟᱭ ᱜᱟᱹᱭᱟᱜ ᱯᱚᱨᱚᱵᱽ ᱠᱟᱱᱟ, ᱟᱵᱟᱨ ᱜᱟᱹᱭ ᱯᱮ ᱠᱩᱴᱟᱹᱢᱮᱫ ᱠᱚᱣᱟ? ᱛᱟᱦᱞᱮ ᱱᱚᱜᱼᱚ ᱱᱚᱝᱠᱟᱱ ᱟᱵᱚ ᱦᱚᱲᱟᱜ ᱟᱹᱰᱤ ᱨᱚᱠᱚᱢ ᱛᱚ ᱮᱱᱛᱮ ᱥᱚᱢᱟᱡᱽ ᱦᱟᱱᱛᱮ ᱟᱫ ᱞᱮᱱᱠᱷᱟᱱ ᱡᱟ ᱦᱩᱭᱩᱜ᱾ ᱛᱚ ᱚᱱᱟᱛᱮ ᱟᱵᱚ ᱦᱟᱨᱛᱟ ᱫᱚ ᱵᱟᱝ ᱠᱟᱱᱟ, ᱟᱨ ᱦᱟᱨᱛᱟ ᱫᱚ ᱟᱨᱵᱚᱱ ᱪᱟᱨᱦᱟᱣ ᱠᱚᱢᱟ᱾ ᱟᱵᱚ ᱫᱚ ᱮᱢᱱᱤ ᱛᱮᱜᱮ ᱜᱟᱹᱭ ᱫᱚ ᱟᱵᱚ ᱨᱩᱣᱟᱭ ᱠᱷᱟᱱ ᱜᱮ, ᱩᱱᱤ ᱱᱚᱣᱟ ᱵᱚᱥᱛᱟ ᱛᱮ, ᱯᱟᱹᱴᱭᱟᱹ ᱛᱮ ᱥᱟᱢᱟᱝ ᱨᱮ ᱟᱹᱪᱩᱨᱟᱭ ᱠᱷᱟᱱ ᱜᱮ ᱟᱨ ᱮᱱᱮᱡ ᱟᱭ ᱱᱚᱣᱟ᱾ ᱟᱪᱪᱷᱟ᱾ ᱟᱫᱚ ᱚᱱᱟ ᱫᱚ ᱱᱤᱛᱚᱜ ᱡᱟᱦᱟᱸ ᱞᱮᱠᱟ ᱡᱟᱦᱟᱸᱭᱟᱜ ᱜᱮ ᱧᱮᱞ ᱠᱟᱛᱮ ᱦᱩᱭ ᱫᱟᱲᱮᱭᱟᱜᱼᱟ, ᱚᱱᱟ ᱫᱚ ᱠᱤᱪᱷᱩ ᱟᱵᱚ ᱛᱟᱞᱟᱨᱮ ᱢᱤᱫᱴᱟᱝ ᱵᱟᱹᱲᱤᱡ ᱢᱤᱫᱴᱟᱝ ᱤᱯᱷᱮᱠᱴ ᱯᱟᱲᱟᱣ ᱟᱠᱟᱱ ᱜᱮᱭᱟ᱾ ᱟᱨ ᱚᱱᱟ ᱞᱮᱠᱟᱛᱮ ᱯᱟᱞᱮᱱ ᱱᱤᱝᱠᱟᱹᱱᱟᱜ ᱪᱤᱛᱟᱹᱨ ᱠᱚ ᱱᱤᱛᱚᱜ ᱟᱵᱚ ᱵᱚᱱ ᱧᱮᱞᱮᱫ ᱜᱮᱭᱟ᱾ ᱟᱨ ᱚᱱᱟ ᱞᱮᱠᱟᱛᱮ ᱱᱚᱣᱟ ᱪᱤᱛᱟᱹᱨ ᱜᱮᱛᱚ ᱢᱤᱫᱴᱟᱝ ᱯᱚᱨ ᱢᱤᱫᱴᱟᱝ ᱯᱤᱲᱦᱤ ᱯᱚᱨ ᱯᱤᱲᱦᱤ ᱱᱚᱣᱟ ᱠᱚ ᱧᱮᱞ ᱟᱹᱜᱩ ᱠᱟᱫᱟ, ᱟᱨ ᱚᱱᱟ ᱛᱮᱜᱮ ᱱᱟᱜ ᱱᱤᱝᱠᱟᱹᱱᱟᱜ ᱠᱚ ᱠᱚᱨᱟᱣ ᱫᱟᱠᱚ᱾ ᱟᱹᱰᱤ ᱫᱟᱢᱟᱱ ᱠᱟᱛᱷᱟ ᱱᱚᱰᱮ ᱞᱟᱹᱭᱟᱫ ᱵᱚᱱᱟᱭ ᱥᱚᱢᱟᱭ ᱠᱤᱥᱠᱩ ᱜᱚᱢᱠᱮ᱾ ᱜᱚᱢᱠᱮ, ᱱᱚᱜᱼᱚᱭ ᱟᱨ ᱢᱤᱫᱴᱟᱝ ᱠᱟᱛᱷᱟ ᱵᱟᱲᱟᱭ ᱥᱟᱱᱟᱭᱮᱫ ᱠᱟᱱᱟ ᱡᱮ ᱥᱚᱨᱦᱟᱭ ᱫᱚ ᱢᱟᱱᱮ ᱛᱤᱱ ᱦᱟᱹᱴᱤᱧ ᱛᱮᱵᱚᱱ ᱦᱟᱹᱴᱤᱧ ᱟᱠᱟᱫᱟ, ᱥᱮ ᱥᱚᱨᱦᱟᱭ ᱫᱚ ᱢᱤᱫ ᱦᱟᱹᱴᱤᱧ ᱠᱟᱱᱟ? ᱵᱟᱝ, ᱥᱚᱨᱦᱟᱭ ᱫᱚ ᱥᱚᱨᱦᱟᱭ ᱜᱮ, ᱢᱤᱫ ᱦᱟᱹᱴᱤᱧ ᱜᱮ᱾ ᱱᱚᱣᱟ ᱫᱚ ᱚᱱᱮ ᱛᱚ ᱡᱮ ᱱᱚᱣᱟ ᱨᱮᱱᱟᱜ ᱟᱵᱟᱨ ᱦᱟᱹᱴᱤᱧ ᱫᱚ ᱚᱠᱟ ᱞᱮᱠᱟ? ᱟᱵᱚ ᱥᱚᱨᱦᱟᱭ ᱨᱮᱱᱟᱜ ᱦᱟᱹᱴᱤᱧ ᱢᱟᱱᱮ ᱮᱱᱮᱡ ᱥᱮᱨᱮᱧ ᱨᱮᱱᱟᱜ ᱦᱟᱹᱴᱤᱧ ᱢᱮᱱᱟᱜᱼᱟ᱾ ᱦᱮᱸ, ᱢᱟ ᱞᱟᱹᱭ ᱢᱮ᱾ ᱠᱟᱛᱷᱟ ᱫᱚ ᱱᱚᱜᱼᱚ ᱱᱤᱝᱠᱟᱹ ᱠᱟᱱᱟ ᱜᱚᱢᱠᱮ᱾ ᱦᱳᱭ, ᱠᱟᱛᱷᱟ ᱫᱚ ᱱᱚᱜᱼᱚ ᱱᱤᱝᱠᱟᱹ ᱠᱟᱱᱟ᱾ ᱛᱮᱦᱮᱧ ᱠᱤᱪᱷᱩ ᱠᱤᱪᱷᱩ ᱥᱚᱢᱚᱭ ᱨᱮ ᱧᱮᱞ ᱟᱠᱟᱱᱟ, ᱟᱵᱚ ᱱᱚᱛᱮ ᱡᱟᱦᱟᱸ ᱵᱤᱥᱮᱥ ᱠᱟᱭᱛᱮ ᱱᱚᱣᱟ ᱵᱮᱝᱜᱚᱞ ᱨᱮ ᱡᱩᱫᱤ ᱵᱚᱱ ᱧᱮᱞᱟ, ᱡᱟᱹᱥᱛᱤ ᱠᱷᱚᱱ ᱡᱟᱹᱥᱛᱤ ᱜᱮ ᱥᱚᱨᱦᱟᱭ ᱫᱚ ᱱᱚᱣᱟ ᱥᱚᱨᱦᱟᱭ ᱵᱚᱸᱜᱟ ᱨᱮᱜᱮ ᱠᱚ ᱢᱟᱱᱟᱣ ᱮᱫᱟ᱾ ᱟᱨ ᱡᱩᱫᱤ ᱱᱤᱛᱚᱜ ᱟᱵᱚ ᱡᱷᱟᱲᱠᱷᱚᱸᱰ ᱯᱚᱱᱚᱛ ᱥᱮᱫ ᱵᱚᱱ ᱪᱟᱞᱟᱜᱼᱟ ᱥᱮ ᱥᱟᱱᱛᱟᱲ ᱯᱟᱨᱜᱟᱱᱟ ᱥᱮᱫ ᱵᱚᱱ ᱪᱟᱞᱟᱜᱼᱟ ᱵᱚᱱ, ᱡᱟᱦᱟᱸᱭ ᱠᱚᱫᱚ ᱦᱩᱭᱩᱜ ᱠᱟᱱᱟ ᱥᱟᱠᱨᱟᱛ ᱥᱚᱢᱚᱭ ᱥᱚᱨᱦᱟᱭ ᱠᱚ ᱯᱟᱞᱚᱱ ᱮᱫᱟ᱾ ᱢᱮᱱᱠᱷᱟᱱ ᱡᱚᱛᱷᱟᱛ ᱫᱚ ᱚᱠᱟᱴᱟᱜ ᱠᱟᱱᱟ? ᱥᱟᱠᱨᱟᱛ ᱥᱚᱢᱚᱭ ᱥᱚᱨᱦᱟᱭ ᱴᱟᱜ ᱢᱟᱱᱟᱣ ᱵᱟᱛᱟᱣ ᱥᱮ ᱱᱚᱣᱟ ᱥᱚᱨᱦᱟᱭ ᱵᱚᱸᱜᱟ ᱨᱮᱜᱮ ᱥᱚᱨᱦᱟᱭ ᱴᱟᱜ ᱢᱟᱱᱟᱣ ᱵᱟᱛᱟᱣ? ᱦᱮᱸ, ᱥᱚᱨᱦᱟᱭ ᱵᱚᱸᱜᱟ ᱨᱮᱱᱟᱜ ᱥᱚᱨᱦᱟᱭ ᱜᱮ ᱢᱟᱱᱟᱣ ᱵᱟᱛᱟᱣ᱾ ᱟᱨ ᱦᱟᱱᱟ ᱡᱟᱦᱟᱸ ᱛᱟᱭᱚᱢ ᱛᱮ ᱥᱮᱱ ᱟᱠᱟᱱ ᱫᱚ, ᱚᱱᱟ ᱫᱚ ᱚᱱᱟ ᱠᱟᱛᱷᱟ ᱵᱚᱱ ᱞᱟᱹᱭ ᱮᱫᱟ᱾ ᱥᱚᱨᱦᱟᱭ ᱨᱮᱱᱟᱜ ᱦᱩᱭᱩᱜ ᱠᱟᱱᱟ ᱟᱢᱵᱟᱵᱟᱹᱥᱭᱟᱹ ᱵᱮᱲᱦᱟᱭ ᱛᱮ ᱱᱚᱣᱟ ᱫᱚ ᱟᱵᱚᱣᱟᱜ ᱱᱚᱣᱟ ᱫᱚ ᱥᱚᱨᱦᱟᱭ ᱠᱟᱱᱟ᱾ ᱠᱟᱨᱚᱱ ᱦᱩᱭᱩᱜ ᱠᱟᱱᱟ, ᱟᱵᱚ ᱥᱚᱨᱦᱟᱭ ᱠᱮᱫᱟ ᱵᱚᱱ ᱟᱨ ᱟᱢᱵᱟᱵᱟᱹᱥᱭᱟᱹ ᱧᱤᱫᱟᱹ ᱦᱚᱸ ᱵᱟᱵᱚᱱ ᱥᱮᱨᱮᱧ ᱞᱮᱫᱟ ᱟᱨ ᱜᱟᱹᱭ ᱵᱟᱵᱚᱱ ᱡᱟᱜᱟᱣᱱᱟ ᱞᱮᱫ ᱠᱚᱣᱟ, ᱛᱟᱦᱞᱮ ᱥᱚᱨᱦᱟᱭ ᱫᱚ ᱵᱟᱝ ᱦᱩᱭ ᱞᱮᱱᱟ᱾ ᱛᱟᱦᱞᱮ ᱥᱟᱠᱨᱟᱛ ᱨᱮᱱᱟᱜ ᱦᱟᱱᱮ ᱛᱟᱭᱚᱢ ᱨᱮᱫᱚ ᱟᱫᱚ ᱚᱠᱟᱨᱮ ᱟᱢᱵᱟᱵᱟᱹᱥᱭᱟᱹ ᱵᱚᱱ ᱧᱟᱢᱮᱭᱟ? ᱚᱱᱟ ᱫᱚ ᱵᱟᱭ ᱜᱟᱱᱚᱜᱼᱟ᱾ ᱛᱟᱦᱞᱮ ᱛᱟᱭᱚᱢ ᱛᱮ ᱪᱤᱠᱟᱹᱛᱮ ᱟᱹᱛᱤᱧ ᱠᱟᱱᱟ? ᱟᱵᱚ ᱡᱮ ᱱᱚᱣᱟ ᱫᱤᱥᱚᱢ ᱨᱮ ᱥᱤᱫᱩ ᱠᱟᱹᱱᱦᱩ ᱠᱤᱱ ᱦᱩᱞ ᱠᱮᱫᱟ, ᱪᱟᱸᱫᱽ ᱵᱷᱟᱭᱨᱳ, ᱥᱤᱫᱩ ᱠᱟᱹᱱᱦᱩ, ᱯᱷᱩᱞᱳ ᱡᱷᱟᱱᱳ ᱠᱚ ᱦᱩᱞ ᱠᱮᱫᱟ, ᱱᱚᱣᱟ ᱨᱮᱱᱟᱜ ᱢᱤᱫᱴᱟᱝ ᱵᱟᱹᱲᱤᱡ ᱚᱨᱥᱚᱝ ᱟᱵᱚ ᱛᱟᱞᱟᱨᱮ ᱟᱹᱰᱤ ᱡᱳᱨ ᱵᱟᱛᱟᱨ ᱮᱱᱟ᱾ ᱟᱵᱚ ᱦᱚᱲ ᱠᱚ ᱜᱚᱡ ᱠᱮᱫ ᱠᱚᱣᱟ, ᱟᱵᱚ ᱦᱚᱲ ᱠᱚ ᱩᱠᱩᱭᱮᱱᱟ ᱠᱚ, ᱡᱚᱠᱷᱚᱱ ᱡᱩᱱ ᱠᱷᱚᱱᱟᱜ ᱮᱦᱚᱵ ᱮᱱ ᱫᱚ, 30ᱥᱮ ᱡᱩᱱ ᱞᱟᱦᱟ ᱠᱷᱚᱱᱟᱜ ᱜᱮ ᱮᱦᱚᱵᱚᱜ ᱠᱟᱱ ᱛᱟᱦᱮᱸᱫ, ᱡᱩᱱ ᱠᱷᱚᱱᱟᱜ ᱮᱦᱚᱵ ᱮᱱ ᱫᱚ, ᱱᱚᱜᱼᱚᱭ ᱛᱚ ᱚᱱᱟ ᱞᱮᱛᱟᱲ ᱪᱟᱞᱟᱣ ᱮᱱᱟ, ᱦᱚᱲ ᱚᱠᱛᱚ ᱨᱮ ᱵᱟᱠᱚ ᱥᱚᱦᱨᱟᱭ ᱫᱟᱲᱮᱭᱟᱫᱟ, ᱫᱟᱹᱲ ᱪᱟᱵᱟ ᱠᱮᱫᱟ ᱠᱚ, ᱵᱟᱠᱚ ᱪᱟᱥ ᱫᱟᱲᱮᱭᱟᱫᱟ, ᱮᱱ ᱥᱮᱨᱢᱟ ᱟᱠᱟᱞ ᱦᱚᱸᱭ ᱟᱠᱟᱞ ᱠᱮᱫᱟ᱾ ᱛᱟᱦᱞᱮ ᱱᱚᱜᱼᱚᱭ ᱛᱟᱭᱚᱢ ᱛᱮ ᱡᱚᱠᱷᱚᱱ ᱟᱫᱚ ᱦᱟᱱᱛᱮ ᱱᱟᱛᱮ ᱩᱠᱩ ᱪᱩᱠᱩ ᱠᱚ ᱛᱟᱦᱮᱸ ᱠᱟᱱᱟ, ᱨᱩᱣᱟᱹᱲ ᱮᱱᱟ ᱠᱚ, ᱞᱟᱹᱭ ᱫᱟᱠᱚ, "ᱱᱚᱜᱼᱚᱭ ᱥᱮᱨᱢᱟᱭ ᱢᱩᱪᱟᱹᱫᱚᱜ ᱠᱟᱱᱟ, ᱫᱮ ᱛᱟᱲᱟᱛᱟᱲᱤ ᱵᱚᱱ ᱥᱚᱦᱨᱟᱭ ᱞᱮᱱ ᱜᱮ, ᱵᱚᱸᱜᱟ ᱵᱩᱨᱩ ᱵᱟᱵᱚᱱ ᱯᱮᱨᱮᱡ ᱞᱮᱫ ᱠᱚᱣᱟ᱾" ᱚᱱᱟᱛᱮ ᱚᱱᱟ ᱨᱮᱱᱟᱜ ᱡᱟᱦᱟᱸ ᱚᱨᱥᱚᱝ ᱫᱚ, ᱢᱟᱱᱮ, ᱱᱟᱜᱟᱢ ᱨᱮᱱᱟᱜ ᱠᱟᱛᱷᱟ ᱞᱮᱠᱟᱛᱮ ᱫᱚ ᱚᱱᱛᱮ ᱛᱟᱭᱚᱢ ᱥᱮᱫ ᱯᱟᱨᱚᱢ ᱟᱠᱟᱱᱟ᱾ ᱟᱫᱚ ᱚᱱᱮ ᱯᱟᱨᱚᱢᱮᱱ ᱛᱮ ᱢᱤᱫᱴᱟᱝ ᱚᱱᱟ ᱫᱤᱥᱚᱢ ᱨᱮᱱᱟᱜ ᱫᱷᱚᱨᱚᱢ ᱦᱚᱸ ᱪᱷᱤᱭᱟᱹ ᱵᱤᱭᱟᱹᱭᱮᱱᱟ᱾ ᱚᱱᱟ ᱫᱤᱥᱚᱢ ᱨᱮ ᱦᱚᱲ ᱠᱚ ᱤᱥᱟᱹᱭ ᱠᱮᱫ ᱠᱚᱣᱟ, ᱢᱮᱠᱥᱤᱢᱟᱢ ᱦᱚᱲ ᱫᱷᱚᱨᱚᱢ ᱨᱮᱱᱟᱜ ᱦᱩᱞ ᱠᱷᱚᱱᱟᱜ ᱚᱪᱚᱜ ᱠᱟᱛᱮ, ᱠᱟᱨᱚᱱ ᱫᱷᱚᱨᱚᱢ ᱨᱮᱱᱟᱜ, ᱥᱟᱹᱨᱤ ᱫᱷᱚᱨᱚᱢ ᱨᱮᱱᱟᱜ ᱢᱟᱹᱡᱷᱤ ᱥᱤᱥᱴᱮᱢ ᱨᱮᱜᱮ ᱛᱚ ᱦᱩᱞ ᱫᱚ ᱦᱩᱭ ᱠᱟᱱᱟ, ᱢᱟᱹᱡᱷᱤ ᱯᱟᱨᱜᱟᱱᱟ ᱥᱤᱥᱴᱮᱢ ᱨᱮ ᱦᱩᱞ ᱦᱩᱭ ᱠᱟᱱᱟ᱾ ᱛᱚ ᱚᱱᱟ ᱨᱮ ᱦᱚᱲ ᱠᱚ ᱤᱭᱟᱹ ᱠᱮᱫ ᱠᱚᱣᱟ᱾ ᱱᱤᱛᱚᱜ ᱚᱱᱟ ᱫᱤᱥᱚᱢ ᱨᱮ ᱚᱠᱚᱭ ᱫᱚ ᱦᱟᱱᱮ ᱨᱟᱢ ᱫᱷᱚᱨᱚᱢ, ᱚᱠᱚᱭ ᱥᱟᱹᱫᱷᱩ ᱫᱷᱚᱨᱚᱢ, ᱚᱠᱚᱭ ᱫᱚ ᱪᱮᱫ ᱞᱮᱠᱟ ᱦᱟᱱᱛᱮ ᱱᱟᱛᱮ ᱠᱚ ᱪᱤᱠᱟᱹ ᱪᱟᱵᱟ ᱟᱠᱟᱫ ᱵᱚᱱᱟ᱾ ᱛᱚ ᱚᱱᱟ ᱞᱮᱠᱟᱛᱮ ᱚᱱᱟ ᱫᱚ ᱚᱱᱟ ᱤᱭᱟᱹᱴᱟᱜ ᱦᱟᱱᱛᱮ ᱥᱮᱱ ᱟᱠᱟᱱᱟ᱾ ᱢᱮᱱᱠᱷᱟᱱ ᱱᱤᱛᱚᱜ ᱫᱚ ᱥᱚᱨᱦᱟᱭ ᱨᱮᱜᱮ ᱠᱚ ᱠᱟᱛᱷᱟ ᱠᱚ ᱵᱩᱡᱽ ᱮᱫᱟ ᱦᱚᱲ, ᱡᱮ ᱟᱵᱚ ᱥᱚᱨᱦᱟᱭ ᱨᱮᱜᱮ ᱥᱚᱨᱦᱟᱭᱚᱜ ᱦᱩᱭᱩᱜ ᱛᱟᱵᱚᱱᱟ᱾ ᱟᱵᱚ ᱫᱚ ᱠᱟᱹᱞᱤ ᱯᱩᱡᱟᱹ ᱞᱟᱹᱲᱦᱟᱹᱭ ᱛᱮᱫᱚ ᱵᱟᱵᱚᱱ ᱥᱚᱨᱦᱟᱭ ᱠᱟᱱᱟ, ᱟᱵᱚ ᱥᱚᱨᱦᱟᱭ ᱨᱮᱠᱚ ᱠᱟᱹᱞᱤ ᱯᱩᱡᱟᱹ ᱠᱟᱱᱟ ᱦᱤᱱᱫᱩ ᱫᱤᱠᱩ ᱠᱚ᱾ ᱟᱵᱚᱣᱟᱜ ᱫᱟᱸᱥᱟᱭ ᱨᱮᱫᱚ, ᱟᱵᱚ ᱩᱱᱠᱩᱣᱟᱜ ᱫᱩᱨᱜᱟᱹ ᱯᱩᱡᱟᱹ ᱨᱮ ᱵᱟᱵᱚᱱ ᱫᱟᱸᱥᱟᱭ ᱠᱟᱱᱟ᱾ ᱟᱵᱚᱣᱟᱜ ᱫᱟᱸᱥᱟᱭ ᱨᱮ ᱩᱱᱠᱩ ᱠᱚ ᱫᱩᱨᱜᱟᱹ ᱯᱩᱡᱟᱹ ᱠᱚ ᱟᱹᱜᱩ ᱟᱠᱟᱫᱟ᱾ ᱟᱵᱚᱣᱟᱜ ᱵᱟᱦᱟ ᱨᱮ ᱩᱱᱠᱩ ᱠᱚ ᱫᱳᱞ ᱟᱠᱟᱱᱟ, ᱩᱱᱠᱩᱣᱟᱜ ᱫᱳᱞ ᱨᱮ ᱵᱟᱵᱚᱱ ᱵᱟᱦᱟ ᱟᱠᱟᱱᱟ᱾ ᱪᱮᱫᱟᱜ ᱵᱟᱝ ᱟᱵᱚᱣᱟᱜ ᱫᱟᱸᱥᱟᱭ ᱛᱟᱢ, ᱥᱚᱨᱦᱟᱭ ᱛᱟᱢ, ᱵᱟᱦᱟ ᱛᱟᱢ, ᱟᱵᱚᱣᱟᱜ ᱫᱚ ᱱᱩᱠᱩ ᱦᱤᱱᱫᱩ ᱫᱷᱚᱨᱚᱢ ᱨᱮᱱᱟᱜ ᱥᱤᱨᱡᱚᱱ ᱨᱮᱱᱟᱜ ᱟᱹᱰᱤ ᱦᱟᱡᱟᱨ ᱦᱟᱡᱟᱨ ᱵᱚᱪᱷᱚᱨ ᱞᱟᱦᱟ ᱠᱷᱚᱱᱟᱜ ᱛᱚᱸᱜᱮ ᱦᱮᱡ ᱠᱟᱱᱟ᱾ ᱟᱫᱚ ᱚᱱᱟ ᱞᱮᱠᱟᱛᱮ ᱟᱵᱚ ᱱᱚᱣᱟ ᱥᱚᱨᱦᱟᱭ ᱠᱷᱮᱛᱨᱮ ᱨᱮ ᱱᱚᱣᱟ ᱫᱚ ᱠᱷᱩᱵ ᱡᱚᱛᱷᱟᱛ ᱠᱟᱛᱷᱟ ᱜᱮᱢ ᱞᱟᱹᱭᱮᱫ ᱛᱟᱵᱚᱱᱟ, ᱡᱮ ᱟᱵᱚ ᱦᱟᱹᱴᱤᱧ ᱮᱱᱟ, ᱦᱟᱱᱛᱮ ᱱᱟᱛᱮᱭᱮᱱᱟ, ᱱᱚᱣᱟ ᱫᱚ ᱚᱱᱟ ᱫᱤᱥᱚᱢ ᱨᱮᱱᱟᱜ ᱦᱩᱞ ᱠᱷᱟᱹᱛᱤᱨ ᱛᱮ ᱟᱵᱚᱣᱟᱜ ᱵᱟᱹᱲᱤᱡ ᱤᱯᱷᱮᱠᱴ ᱚᱱᱟ ᱟᱵᱚ ᱱᱚᱣᱟ ᱛᱟᱞᱟᱨᱮ ᱵᱚᱞᱚ ᱠᱷᱟᱹᱛᱤᱨ ᱛᱮ ᱟᱵᱚ ᱚᱱᱠᱟ ᱚᱥᱚᱢᱚᱭ ᱨᱮᱠᱚ ᱱᱤᱛᱚᱜ ᱠᱚ ᱯᱟᱹᱨᱠᱟᱹᱣ ᱮᱱᱟ ᱠᱚ᱾ ᱟᱫᱚ ᱛᱟᱦᱚᱞᱮ ᱠᱷᱟᱱ ᱚᱱᱟ ᱛᱤᱨᱮ ᱚᱱᱟ ᱯᱩᱥ ᱵᱚᱸᱜᱟ ᱦᱤᱡᱩᱜᱼᱟ, ᱥᱟᱠᱨᱟᱛ ᱞᱟᱦᱟ ᱨᱮᱠᱚ ᱥᱚᱨᱦᱟᱭᱚᱜᱼᱟ᱾ ᱠᱤᱱᱛᱩ ᱚᱱᱠᱟ ᱫᱚ ᱵᱟᱝ, ᱯᱩᱥ ᱵᱚᱸᱜᱟ ᱫᱚ ᱟᱵᱚᱣᱟᱜ ᱵᱚᱸᱜᱟ ᱵᱩᱨᱩ ᱵᱟᱹᱱᱩᱜ ᱛᱟᱵᱚᱱᱟ᱾ ᱯᱩᱥ ᱵᱚᱸᱜᱟ ᱨᱮ ᱵᱟᱵᱚᱱ ᱵᱟᱯᱞᱟᱜᱼᱟ᱾ ᱯᱩᱥ ᱵᱚᱸᱜᱟ ᱨᱮ ᱟᱵᱚ ᱞᱚᱠᱛᱟ ᱪᱷᱟᱹᱴᱭᱟᱹᱨ ᱪᱮᱫ ᱦᱚᱸ ᱵᱟᱵᱚᱱ ᱥᱟᱵᱟ᱾ ᱛᱟᱨ ᱠᱟᱨᱚᱱ ᱦᱩᱭᱩᱜ ᱠᱟᱱᱟ, ᱯᱩᱥ ᱵᱚᱸᱜᱟ ᱨᱮ ᱟᱵᱚᱣᱟᱜ ᱫᱤᱥᱚᱢ ᱵᱚᱸᱜᱟ ᱵᱩᱨᱩ ᱵᱟᱹᱱᱩᱜ ᱛᱟᱵᱚᱱᱟ᱾ ᱟᱵᱚ ᱱᱚᱣᱟ ᱡᱮ 12 ᱪᱟᱸᱫᱚ ᱢᱚᱫᱽᱫᱷᱮ ᱨᱮ ᱯᱮ ᱪᱟᱸᱫᱚ ᱨᱮ ᱟᱵᱚᱣᱟᱜ ᱵᱚᱸᱜᱟ ᱵᱩᱨᱩ ᱵᱟᱹᱱᱩᱜᱼᱟ᱾ ᱡᱮᱢᱚᱱ ᱪᱟᱹᱛ ᱨᱮ ᱵᱟᱹᱱᱩᱜᱼᱟ, ᱵᱷᱟᱫᱚᱨ ᱨᱮ ᱵᱟᱹᱱᱩᱜᱼᱟ, ᱟᱨ ᱯᱩᱥ ᱨᱮ ᱵᱟᱹᱱᱩᱜᱼᱟ᱾ ᱚᱱᱟ ᱡᱟᱦᱟᱸ ᱨᱮ ᱫᱤᱥᱚᱢ ᱵᱚᱸᱜᱟ ᱵᱩᱨᱩ ᱵᱟᱹᱱᱩᱜᱼᱟ, ᱡᱟᱦᱟᱸ ᱪᱟᱸᱫᱚ ᱨᱮ, ᱚᱱᱟ ᱪᱟᱸᱫᱚ ᱨᱮ ᱟᱵᱚᱣᱟᱜ ᱚᱠᱟ ᱵᱚᱸᱜᱟ ᱵᱩᱨᱩ ᱦᱚᱸ ᱵᱟᱹᱱᱩᱜᱼᱟ᱾ ᱛᱟᱦᱞᱮ ᱜᱚᱴ ᱵᱚᱸᱜᱟ ᱯᱩᱥ ᱨᱮᱫᱚ ᱵᱟᱝ ᱦᱩᱭ ᱫᱟᱲᱮᱭᱟᱜᱼᱟ᱾ ᱜᱚᱴ ᱡᱩᱫᱤ ᱵᱟᱢ ᱵᱚᱸᱜᱟ ᱞᱮᱠᱷᱟᱱ ᱥᱚᱨᱦᱟᱭ ᱚᱠᱟᱨᱮᱢ ᱧᱟᱢᱮᱭᱟ? ᱥᱚᱨᱦᱟᱭ ᱛᱚ ᱜᱚᱴ ᱴᱟᱺᱰᱤ ᱠᱷᱚᱱ ᱟᱹᱜᱩ ᱦᱩᱭᱩᱜᱼᱟ᱾ ᱛᱟᱦᱞᱮ ᱚᱱᱠᱟ ᱞᱮᱠᱟᱛᱮ ᱚᱱᱟ ᱫᱚ ᱟᱵᱚᱣᱟᱜ ᱫᱚ ᱱᱚᱜᱼᱚ ᱱᱚᱣᱟ ᱡᱮ ᱛᱷᱟᱹᱲᱤ ᱛᱮ ᱱᱤᱛᱚᱜ ᱠᱟᱛᱷᱟ ᱜᱮᱞᱟᱝ ᱜᱟᱞᱢᱟᱨᱟᱣ ᱠᱮᱫᱟ᱾ ᱛᱚᱵᱮ ᱢᱩᱞᱚᱛᱚ ᱡᱟᱦᱟᱸ ᱠᱟᱱᱟ ᱡᱮ ᱥᱚᱨᱦᱟᱭ ᱪᱟᱸᱫᱳ ᱨᱮᱜᱮ ᱢᱩᱞ ᱥᱚᱨᱦᱟᱭ᱾ ᱟᱨ ᱟᱵᱚ ᱱᱤᱛᱚᱜ ᱫᱷᱟᱹᱨᱛᱤ ᱨᱮ ᱡᱮ ᱢᱟᱹᱱᱢᱤ ᱢᱤᱫ ᱡᱟᱠᱟᱛ ᱫᱚᱦᱚ ᱠᱚᱨᱛᱮ ᱜᱮᱞᱮ ᱟᱵᱚᱣᱟᱜ ᱢᱤᱫᱴᱟᱝ ᱫᱷᱚᱨᱢᱤᱭᱚ ᱤᱭᱩᱱᱤᱯᱷᱚᱨᱢᱤᱴᱤ, ᱟᱵᱚᱣᱟᱜ ᱢᱤᱫᱴᱟᱝ ᱡᱩᱜᱩᱫ ᱥᱮ ᱱᱚᱣᱟ ᱨᱮᱱᱟᱜ ᱠᱟᱛᱷᱟ ᱞᱟᱸᱫᱟ, ᱡᱚᱢᱥᱤᱢ ᱵᱤᱱᱛᱤ ᱨᱮᱱᱟᱜ ᱠᱟᱛᱷᱟ ᱱᱚᱣᱟ ᱵᱚᱦᱚᱞ ᱠᱚᱨᱛᱮ ᱜᱮᱞᱮ ᱱᱚᱣᱟ ᱞᱤᱸᱡᱤ ᱦᱚᱪᱚ ᱠᱷᱟᱱ ᱫᱚ ᱟᱵᱚ ᱥᱚᱨᱦᱟᱭ ᱨᱮᱜᱮ ᱥᱚᱨᱦᱟᱭ ᱦᱩᱭᱩᱜ ᱛᱟᱵᱚᱱᱟ᱾ ᱱᱚᱜᱼᱚ ᱱᱚᱣᱟ ᱠᱟᱛᱷᱟ᱾ ᱟᱪᱪᱷᱟ᱾ ᱢᱟᱱᱮ, ᱱᱤᱛᱚᱜ ᱡᱟᱦᱟᱸ ᱞᱮᱠᱟ ᱚᱱᱟ ᱚᱠᱛᱚ ᱨᱮ ᱥᱟᱱᱛᱟᱞ ᱯᱚᱨᱜᱚᱱᱟ ᱨᱮ ᱥᱤᱫᱩ ᱠᱟᱹᱱᱦᱩ ᱦᱩᱞ ᱚᱠᱛᱚ ᱨᱮ ᱡᱟᱦᱟᱸ ᱞᱮᱠᱟ ᱢᱤᱫᱴᱟᱝ ᱦᱩᱞ ᱪᱚᱢᱠᱟ ᱛᱮᱭᱟᱨ ᱞᱮᱱᱟ ᱥᱮ ᱩᱱ ᱚᱠᱛᱚ ᱡᱟᱦᱟᱸ ᱞᱮᱠᱟ ᱚᱱᱟ ᱮᱞᱟᱠᱟ ᱨᱮ ᱦᱚᱲ ᱠᱚ ᱵᱚᱛᱚᱨ ᱡᱟᱞᱟ ᱮᱱᱟ ᱠᱚ᱾ ᱟᱫᱚ ᱚᱱᱟᱜᱮ ᱱᱤᱛᱚᱜ ᱫᱚᱠᱚ ᱥᱟᱵ ᱫᱚᱦᱚ ᱟᱹᱜᱩ ᱟᱠᱟᱫᱟ ᱠᱚ ᱡᱮ ᱥᱚᱨᱦᱟᱭ, ᱥᱟᱠᱨᱟᱛ ᱥᱚᱢᱚᱭ ᱜᱮ ᱥᱚᱨᱦᱟᱭᱚᱜ ᱠᱟᱱᱟ ᱠᱚ᱾ ᱢᱮᱱᱠᱷᱟᱱ, ᱦᱮᱸ, ᱟᱥᱚᱞᱮ ᱢᱤᱫᱴᱟᱝ ᱡᱤᱱᱤᱥ ᱠᱚ ᱯᱟᱹᱨᱠᱟᱹᱣ ᱞᱮᱱᱠᱷᱟᱱ ᱯᱚᱝᱲᱟ ᱠᱚ ᱧᱮᱞ ᱤᱫᱤᱭᱟ ᱛᱚ, ᱟᱫᱚ ᱤᱱᱟᱹ ᱜᱮᱠᱚ ᱥᱟᱵ ᱫᱚᱦᱚ ᱠᱟᱫᱟ᱾ ᱟᱹᱰᱤ ᱞᱮᱱ ᱚᱱᱟ ᱥᱚᱨᱦᱟᱭ, ᱪᱮᱫ ᱦᱩᱞ ᱨᱮᱱᱟᱜ ᱚᱨᱥᱚᱝ ᱫᱚ ᱟᱹᱰᱤ ᱡᱮᱞᱮᱧ ᱛᱮ ᱟᱹᱛᱩᱭᱮᱱᱟ ᱛᱚ, ᱟᱹᱰᱤ ᱡᱮᱞᱮᱧ ᱛᱮ᱾ ᱡᱮᱢᱚᱱ ᱚᱱᱟ ᱫᱤᱥᱚᱢ ᱨᱮ ᱤᱧ ᱥᱮᱱ ᱠᱟᱹᱱᱟᱹᱧ, ᱯᱮ ᱯᱩᱱ ᱫᱷᱟᱣ ᱤᱧ ᱥᱮᱱ ᱠᱟᱱᱟ, ᱵᱷᱚᱜᱽᱱᱟᱰᱤ ᱦᱤᱨᱤ ᱠᱟᱫᱟ, ᱚᱱᱟ ᱠᱚ ᱧᱮᱞ ᱠᱟᱫᱟ᱾ ᱟᱨ ᱱᱚᱣᱟ ᱠᱚ ᱥᱮᱱ ᱠᱟᱱᱟ, ᱵᱟᱥᱟ ᱠᱟᱹᱱᱟᱹᱧ, ᱛᱟᱦᱮᱸ ᱠᱟᱹᱱᱟᱹᱧ ᱫᱩᱢᱠᱟᱹ ᱨᱮ, ᱵᱷᱚᱜᱽᱱᱟᱰᱤ ᱨᱮ, ᱵᱟᱨᱦᱮᱴ ᱨᱮ᱾ ᱚᱱᱟ ᱚᱸᱰᱮᱱᱟᱜ ᱡᱟᱦᱟᱸ ᱠᱟᱛᱷᱟ ᱟᱸᱡᱚᱢ ᱠᱟᱱᱟ, ᱚᱱᱟ ᱦᱩᱭᱩᱜ ᱠᱟᱱᱟ ᱚᱱᱛᱚᱛᱚ ᱱᱩᱠᱩ ᱛᱤᱱᱟᱹᱜ ᱯᱤᱲᱦᱤ ᱟᱨᱠᱤ ᱦᱚᱲ ᱥᱤᱫᱩ ᱠᱟᱹᱱᱦᱩ ᱧᱩᱛᱩᱢ ᱵᱟᱠᱚ ᱫᱚᱦᱚ ᱦᱚᱪᱚ ᱠᱟᱫ ᱠᱚᱣᱟ᱾ ᱟᱪᱪᱷᱟ᱾ ᱢᱟᱱᱮ ᱛᱤᱱᱟᱹᱜ ᱯᱤᱲᱦᱤ ᱯᱚᱨ ᱯᱤᱲᱦᱤ ᱱᱚᱣᱟ ᱥᱤᱫᱩ ᱠᱟᱹᱱᱦᱩ ᱨᱮ ᱢᱩᱪᱟᱹᱫ ᱨᱮ ᱱᱩᱠᱩ ᱠᱚ ᱛᱟᱭᱚᱢ ᱛᱮᱠᱚ ᱫᱚᱦᱚᱣᱟᱫ ᱠᱤᱱᱟ, ᱥᱤᱫᱩ ᱠᱟᱹᱱᱦᱩ ᱧᱩᱛᱩᱢ ᱠᱮᱫ ᱠᱚᱣᱟ ᱠᱚ᱾ ᱚᱱᱟ ᱞᱟᱦᱟ ᱨᱮ ᱥᱤᱫᱩ ᱠᱟᱹᱱᱦᱩ ᱧᱩᱛᱩᱢ ᱠᱷᱟᱱ ᱜᱮ ᱤᱝᱨᱮᱡᱽ ᱠᱚ ᱴᱷᱩ ᱜᱚᱡᱮᱫ ᱠᱚ ᱛᱟᱦᱮᱸᱫ᱾ ᱚᱱᱟ ᱪᱮᱛᱟᱱ ᱨᱮ ᱱᱩᱠᱩ ᱟᱛᱚᱝᱠᱚ ᱛᱟᱦᱮᱸ ᱠᱟᱱᱟ᱾ ᱛᱟᱦᱞᱮ ᱧᱮᱞ ᱫᱟᱢ ᱱᱚᱣᱟ ᱨᱮᱱᱟᱜ ᱚᱨᱥᱚᱝ ᱛᱤᱱᱟᱹᱜ ᱡᱮᱞᱮᱧ, ᱛᱤᱱᱟᱹᱜ ᱵᱮᱲᱦᱟᱭ ᱛᱮ ᱪᱟᱞᱟᱣ ᱠᱟᱱᱟ᱾ ᱚᱱᱮ ᱚᱱᱟᱛᱮ ᱟᱫᱚ ᱩᱱᱠᱩ ᱡᱮᱱᱟᱨᱮᱥᱚᱱ ᱠᱚ ᱯᱟᱹᱨᱠᱟᱹᱣ ᱮᱱᱟ ᱠᱚ, ᱱᱚᱜᱼᱚᱭ ᱱᱚᱝᱠᱟ ᱜᱮᱞᱮ ᱧᱮᱞ ᱟᱹᱜᱩ ᱠᱟᱫᱟ᱾ ᱟᱞᱮ ᱫᱚ ᱥᱟᱠᱨᱟᱛ ᱞᱟᱦᱟ ᱜᱮᱞᱮ ᱥᱚᱨᱦᱟᱭ ᱞᱮ ᱧᱮᱞ ᱟᱹᱜᱩ ᱠᱟᱫᱟ, ᱟᱫᱚ ᱟᱹᱛᱤᱧ ᱠᱟᱱᱟ᱾ ᱠᱤᱱᱛᱩ ᱱᱤᱛᱚᱜ ᱵᱤᱥᱥᱟᱭᱚᱱ ᱨᱮᱱᱟᱜ ᱡᱩᱜᱽ ᱨᱮ ᱱᱚᱣᱟ ᱠᱟᱛᱷᱟ ᱜᱚᱴᱟ ᱟᱹᱛᱤᱜ ᱠᱟᱱᱟ, ᱦᱚᱲ ᱠᱚ ᱵᱩᱡᱽ ᱮᱫᱟ ᱵᱟᱝ, ᱥᱚᱨᱦᱟᱭ ᱟᱢᱵᱟᱵᱟᱹᱥᱭᱟᱹ ᱨᱮᱜᱮ ᱥᱚᱨᱦᱟᱭ ᱦᱩᱭᱩᱜᱼᱟ, ᱵᱟᱠᱷᱟᱱ ᱡᱟᱹᱛᱤ ᱴᱷᱤᱠ ᱡᱟᱭᱜᱟ ᱨᱮ ᱵᱟᱭ ᱛᱟᱦᱮᱱ ᱛᱟᱵᱚᱱᱟ᱾ ᱟᱪᱪᱷᱟ, ᱟᱪᱪᱷᱟ, ᱟᱪᱪᱷᱟ᱾ ᱱᱚᱜᱼᱚ ᱱᱚᱣᱟ᱾ ᱟᱨ ᱡᱟᱦᱟᱸ ᱞᱮᱠᱟ ᱱᱚᱰᱮ ᱥᱚᱢᱟᱭ ᱠᱤᱥᱠᱩ ᱜᱚᱢᱠᱮ ᱡᱟᱦᱟᱸ ᱞᱮᱠᱟᱭ ᱞᱟᱹᱭᱟᱫ ᱵᱚᱱᱟᱭ ᱡᱮ ᱥᱟᱠᱨᱟᱛ ᱥᱚᱢᱚᱭ ᱫᱚ ᱵᱟᱝ, ᱥᱚᱦᱨᱟᱭ ᱵᱚᱸᱜᱟ ᱨᱮᱜᱮ ᱥᱚᱦᱨᱟᱭ ᱛᱟᱵᱚᱱ ᱫᱚ, ᱟᱨ ᱟᱢᱵᱟᱵᱟᱹᱥᱭᱟᱹ ᱥᱚᱢᱚᱭ ᱜᱮᱵᱚᱱ ᱥᱚᱦᱨᱟᱭᱚᱜ ᱢᱟᱵᱚᱱ ᱥᱮᱵᱚᱱ ᱠᱷᱩᱱᱴᱟᱹᱜ ᱢᱟᱵᱚᱱ, ᱢᱮᱱᱠᱷᱟᱱ ᱥᱟᱠᱨᱟᱛ ᱥᱚᱢᱚᱭ ᱫᱚ ᱵᱟᱝ᱾ ᱟᱹᱰᱤ ᱢᱤᱫᱴᱟᱝ ᱫᱟᱢᱟᱱ ᱠᱟᱛᱷᱟᱭ ᱞᱟᱹᱭᱟᱫ ᱵᱚᱱᱟᱭ, ᱟᱨ ᱟᱹᱰᱤ ᱟᱭᱟᱜ ᱫᱟᱢᱟᱱ ᱢᱤᱫᱴᱟᱝ ᱚᱠᱛᱚ ᱮᱢ ᱠᱟᱛᱮᱫ ᱟᱵᱚ ᱱᱚᱣᱟ ᱥᱚᱦᱨᱟᱭ ᱤᱫᱤ ᱠᱟᱛᱮᱫ ᱞᱟᱹᱭᱟᱫ ᱵᱚᱱᱟᱭ᱾ ᱢᱟ ᱮᱱᱠᱷᱟᱱ ᱜᱚᱢᱠᱮ, ᱛᱮᱦᱮᱧ ᱟᱹᱵᱤᱱᱟᱜ ᱫᱟᱢᱟᱱ ᱚᱠᱛᱚ ᱮᱢ ᱠᱟᱛᱮᱫ ᱥᱚᱦᱨᱟᱭ ᱤᱫᱤ ᱠᱟᱛᱮᱫ ᱟᱹᱰᱤ ᱫᱟᱢᱟᱱ ᱫᱟᱢᱟᱱ ᱠᱟᱛᱷᱟ ᱠᱚᱵᱤᱱ ᱞᱟᱹᱭ ᱥᱚᱫᱚᱨ ᱠᱮᱫᱟ᱾ ᱚᱱᱟ ᱞᱮᱠᱟᱛᱮ ᱟᱞᱮ ᱯᱟᱦᱴᱟ ᱠᱷᱚᱱ ᱵᱟᱝ, ᱱᱚᱣᱟ ᱟᱞᱮ ᱪᱮᱱᱮᱞ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ, ᱢᱟ ᱮᱱᱠᱷᱟᱱ ᱢᱩᱪᱟᱹᱫ ᱨᱮ ᱡᱚᱦᱟᱨ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾